ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱨᱮ ᱡᱟᱦᱟᱸ ᱫᱟᱸᱛᱯᱩᱨ ᱢᱩᱞᱩᱠ ᱠᱚ ᱟᱹᱨᱩ ᱯᱷᱮᱨᱟᱣ ᱠᱮᱫᱟ, ᱟᱨ ᱚᱱᱟ ᱨᱮ ᱡᱟᱦᱟᱸᱭ ᱛᱟᱦᱮᱸ ᱠᱟᱱᱟ ᱞᱟᱦᱟᱛᱮ ᱡᱮᱞᱟ ᱢᱩᱞᱩᱠ ᱯᱟᱨᱜᱟᱱᱟ ᱵᱟᱵᱟ, ᱩᱱᱤ ᱜᱮ ᱛᱟᱦᱮᱸᱭᱮᱱᱟ᱾ ᱟᱨᱦᱚᱸ ᱛᱮᱦᱮᱧ ᱪᱮᱫ ᱮ ᱞᱟᱹᱭ ᱠᱮᱫᱟᱭ ᱚᱱᱟ ᱢᱩᱞᱩᱠ ᱨᱮ, ᱟᱵᱚᱭᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱡᱚᱜᱚ ᱯᱟᱨᱜᱟᱱᱟ ᱵᱟᱵᱟ ᱢᱟᱱᱚᱛᱟᱱ ᱨᱟᱡᱮᱱᱫᱨᱚᱱᱟᱛᱷ ᱢᱩᱨᱢᱩ, ᱚᱱᱟᱜᱮ ᱫᱮᱞᱟ ᱵᱚᱱ ᱠᱟᱹᱴᱤᱡ ᱵᱚᱱ ᱟᱸᱡᱚᱢ ᱜᱚᱫ ᱞᱮᱜᱮ᱾ ᱥᱩᱛᱟᱹᱢ ᱨᱮᱵᱚ ᱛᱚᱞ ᱠᱚᱣᱟ, ᱛᱟᱦᱞᱮ ᱟᱵᱚ ᱵᱷᱟᱨᱚᱛ ᱫᱤᱥᱚᱢ ᱨᱮᱱ ᱛᱟᱢᱟᱢ ᱢᱟᱹᱡᱷᱤ ᱯᱟᱨᱜᱟᱱᱟ ᱚᱠᱟ ᱨᱮᱵᱚᱱ ᱫᱩᱲᱩᱵ ᱠᱚᱣᱟ? ᱞᱚ ᱢᱚᱦᱚᱞ ᱨᱮ᱾ ᱚᱱᱟ ᱞᱚ ᱢᱚᱦᱚᱞ ᱠᱷᱚᱱᱟᱜ ᱜᱮ ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱟᱭ ᱵᱮᱱᱟᱣ ᱟᱠᱟᱫᱟ᱾ ᱩᱱ ᱠᱷᱚᱱᱟᱜ ᱫᱤᱥᱚᱢ ᱯᱟᱨᱜᱟᱱᱟ ᱵᱟᱵᱟᱭ ᱞᱟᱹᱭ ᱠᱮᱫᱟ, ᱛᱟᱦᱞᱮ ᱱᱩᱠᱩ ᱵᱷᱟᱨᱚᱛ ᱡᱟᱠᱟᱛ ᱨᱮᱱ ᱛᱟᱢᱟᱢ ᱢᱟᱹᱡᱷᱤ ᱯᱟᱨᱜᱟᱱᱟ ᱡᱩᱫᱤ ᱟᱵᱚ ᱵᱚᱱ ᱫᱩᱲᱩᱵ ᱠᱚᱣᱟ, ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱛᱮ ᱟᱵᱚ ᱵᱚᱱ ᱛᱟᱲᱟᱢᱟ᱾ ᱪᱮᱫ ᱯᱮ ᱞᱟᱹᱭᱮᱫ ᱛᱟᱵᱚᱱᱟ ᱵᱟᱵᱚᱱ? ᱩᱱ ᱥᱚᱢᱚᱭ ᱥᱟᱱᱟᱢ ᱠᱚ ᱚᱱᱟ ᱨᱮᱜᱮ ᱠᱚ ᱨᱟᱹᱥᱠᱟᱹᱭᱮᱱᱟ᱾ ᱟᱨ ᱢᱟᱹᱡᱷᱤ ᱵᱟᱵᱟ ᱱᱤᱛᱭᱟᱱᱚᱱᱫᱚ ᱦᱮᱢᱵᱨᱚᱢᱟᱜ ᱠᱟᱹᱢᱤ ᱦᱚᱨᱟ ᱚᱱᱟ ᱨᱮᱜᱮ ᱠᱚ ᱨᱟᱹᱥᱠᱟᱹᱭᱮᱱ ᱠᱷᱟᱱ ᱥᱟᱱᱟᱢ ᱠᱚ ᱛᱤ ᱛᱷᱟᱭᱚ ᱠᱟᱛᱮ ᱚᱱᱟ ᱠᱚ ᱥᱟᱨᱦᱟᱣ ᱠᱮᱫᱟ᱾ ᱟᱨ ᱚᱱᱟ ᱨᱮᱱᱟᱜ ᱰᱟᱦᱟᱨ ᱛᱮᱦᱮᱧ ᱟᱵᱚ ᱵᱚ ᱠᱟᱹᱢᱤᱭᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱰᱮ ᱫᱚ ᱢᱟᱹᱡᱷᱤ ᱠᱚᱦᱚᱸ ᱠᱚ ᱛᱟᱦᱮᱱᱟ, ᱯᱟᱨᱜᱟᱱᱟ ᱠᱚᱦᱚᱸ ᱠᱚ ᱛᱟᱦᱮᱱᱟ, ᱫᱤᱫᱤ ᱠᱚᱦᱚᱸ ᱠᱚ ᱛᱟᱦᱮᱱᱟ, ᱟᱭᱳ ᱠᱚᱦᱚᱸ ᱠᱚ ᱛᱟᱦᱮᱱᱟ, ᱵᱟᱵᱟ ᱠᱚᱦᱚᱸ ᱠᱚ ᱛᱟᱦᱮᱱᱟ, ᱟᱵᱚᱨᱮᱱ ᱢᱟᱪᱮᱫ ᱢᱟᱪᱮᱛᱟᱹᱱᱤ ᱠᱚᱦᱚᱸ ᱠᱚ ᱛᱟᱦᱮᱱᱟ, ᱟᱵᱚᱨᱮᱱ ᱜᱤᱫᱽᱨᱟᱹ ᱯᱟᱹᱴᱷᱩᱣᱟᱹ ᱠᱚᱦᱚᱸ ᱠᱚ ᱛᱟᱦᱮᱱᱟ᱾ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱫᱚ ᱥᱟᱱᱟᱢ ᱦᱚᱲ ᱠᱚ ᱛᱟᱦᱮᱸ ᱫᱟᱲᱮᱭᱟᱜᱼᱟ᱾ ᱱᱚᱣᱟ ᱨᱮᱫᱚ ᱢᱟᱱᱟ ᱵᱟᱪᱷᱟᱣ ᱵᱟᱹᱱᱩᱜᱼᱟ᱾ ᱚᱱᱟ ᱛᱮᱜᱮ ᱫᱤᱥᱚᱢ ᱯᱟᱨᱜᱟᱱᱟ ᱵᱟᱵᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱱᱟᱣ ᱠᱟᱛᱮ ᱛᱮᱦᱮᱧ ᱱᱚᱣᱟ ᱵᱷᱟᱨᱚᱛ ᱡᱟᱠᱟᱛ ᱛᱟᱢᱟᱢ ᱱᱚᱣᱟ ᱥᱚᱝᱜᱚᱴᱷᱚᱱᱮ ᱦᱟᱨᱟ ᱵᱩᱨᱩ ᱟᱠᱟᱫᱟ᱾ ᱛᱟᱦᱞᱮ ᱛᱮᱦᱮᱧ ᱱᱚᱣᱟ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱᱮ ᱦᱟᱨᱟ ᱵᱩᱨᱩ ᱟᱠᱟᱫᱟ, ᱪᱮᱫ ᱠᱟᱨᱚᱱ ᱛᱮ? ᱛᱮᱦᱮᱧ ᱵᱚᱱ ᱧᱮᱞ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱷᱚᱱᱟᱜ ᱨᱮᱞ ᱠᱚ ᱚᱵᱚᱨᱳᱫᱷ ᱠᱟᱫᱟ᱾ ᱛᱮᱦᱮᱧ ᱵᱚᱱ ᱧᱮᱞ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱷᱚᱱᱟᱜ ᱰᱟᱦᱟᱨ ᱠᱚ ᱜᱷᱮᱨᱟᱣ ᱠᱟᱫᱟ᱾ ᱛᱮᱦᱮᱧ ᱵᱚᱱ ᱧᱮᱞ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱷᱚᱱᱟᱜ ᱟᱱᱫᱳᱞᱚᱱ ᱵᱚᱱ, ᱰᱮᱯᱩᱴᱮᱥᱚᱱ ᱵᱚᱱ ᱮᱢ ᱠᱟᱫᱟ᱾ ᱪᱮᱫ ᱠᱟᱨᱚᱱ ᱛᱮᱵᱚᱱ ᱮᱢ ᱠᱟᱫᱟ? ᱟᱵᱚᱣᱟᱜ ᱡᱟᱹᱛ ᱵᱟᱧᱪᱟᱣ, ᱟᱵᱚᱣᱟᱜ ᱞᱟᱹᱭ ᱞᱟᱠᱪᱟᱨ ᱵᱟᱧᱪᱟᱣ, ᱟᱵᱚᱣᱟᱜ ᱫᱷᱚᱨᱚᱢ ᱵᱟᱧᱪᱟᱣ, ᱟᱵᱚᱣᱟᱜ ᱠᱟᱞᱪᱟᱨ ᱵᱟᱧᱪᱟᱣ, ᱟᱵᱚᱣᱟᱜ ᱥᱤᱠᱷᱱᱟᱹᱛ ᱵᱟᱧᱪᱟᱣ, ᱥᱟᱶᱛᱮ ᱦᱟᱥᱟ ᱵᱷᱤᱴᱟᱹ ᱥᱟᱱᱟᱢᱟᱜ ᱵᱟᱧᱪᱟᱣ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱞᱟᱹᱲᱦᱟᱹᱭ ᱮᱫᱟ᱾ ᱟᱨ ᱱᱤᱛ ᱦᱚᱸ ᱞᱟᱹᱲᱦᱟᱹᱭ ᱟᱠᱟ ᱢᱮᱱᱟᱭᱟ᱾ ᱛᱮᱦᱮᱧ ᱪᱮᱫ ᱵᱚᱱ ᱧᱮᱞ ᱠᱟᱫᱟ? ᱟᱵᱚᱱᱟᱜ ᱡᱟᱦᱟᱸ ᱨᱚᱲ ᱛᱮᱦᱮᱧ ᱚᱞ ᱛᱚᱞ ᱞᱟᱹᱜᱤᱫ ᱛᱮ ᱥᱠᱩᱞ ᱠᱚᱨᱮ ᱡᱟᱦᱟᱸ ᱪᱟᱹᱞᱩ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱲᱚ ᱨᱮ ᱢᱮᱱᱟᱭᱟ᱾ ᱛᱮᱦᱮᱧ ᱪᱮᱫ ᱵᱚᱱ ᱧᱮᱞ ᱠᱟᱫᱟ? ᱛᱮᱦᱮᱧ ᱱᱚᱜᱼᱚᱭ ᱡᱮ ᱵᱚᱱ ᱞᱟᱹᱭ ᱮᱫᱟ ᱱᱚᱰᱮ, ᱵᱟᱝᱢᱟ ᱠᱤᱪᱷᱩ ᱯᱨᱚᱢᱳᱴᱟᱨ ᱠᱚ ᱱᱚᱣᱟ ᱡᱟᱭᱜᱟ ᱡᱟᱦᱮᱨ ᱛᱷᱟᱱ ᱫᱚᱠᱷᱚᱞ ᱞᱟᱹᱜᱤᱫ ᱠᱚ ᱠᱩᱨᱩᱢᱩᱴᱩᱭᱮᱫᱟ᱾ ᱛᱟᱦᱚᱞᱮ ᱱᱚᱣᱟ ᱚᱠᱚᱭ ᱥᱟᱹᱛ ᱥᱟᱯᱲᱟᱣ ᱠᱟᱫᱟ? ᱟᱵᱚᱨᱮᱱ ᱢᱟᱹᱡᱷᱤ ᱯᱟᱨᱜᱟᱱᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱛᱟᱹᱨᱤ ᱨᱮ ᱢᱮᱱᱟᱜ ᱠᱚ ᱢᱟᱹᱡᱷᱤ ᱯᱟᱨᱜᱟᱱᱟ ᱠᱚ, ᱱᱚᱣᱟ ᱡᱟᱛᱮ ᱟᱞᱚ ᱠᱚ ᱴᱮᱠᱟᱣ, ᱱᱚᱣᱟ ᱡᱟᱛᱮ ᱟᱞᱚ ᱠᱚ ᱦᱟᱛᱟᱣ ᱫᱟᱲᱮᱭᱟᱜ ᱢᱟ, ᱚᱱᱟ ᱞᱟᱹᱜᱤᱫ ᱛᱮ ᱟᱵᱚ ᱱᱚᱰᱮ ᱵᱚ ᱫᱩᱲᱩᱵ ᱟᱠᱟᱱᱟ ᱟᱨ ᱜᱟᱨᱡᱟᱣ ᱠᱟᱛᱮ ᱵᱚ ᱞᱟᱹᱭ ᱮᱫᱟ ᱡᱮ ᱱᱚᱣᱟ ᱟᱵᱚ ᱥᱚᱝᱨᱚᱠᱷᱚᱱ ᱦᱩᱭᱩᱜ ᱛᱟᱵᱚᱱᱟ᱾ ᱛᱮᱦᱮᱧ ᱵᱚ ᱪᱮᱫ ᱵᱚ ᱧᱮᱞ ᱠᱟᱫᱟ? ᱛᱮᱦᱮᱧ ᱵᱚ ᱧᱮᱞ ᱠᱟᱫᱟ ᱦᱤᱱᱫᱩ ᱠᱚᱫᱚ ᱟᱠᱚᱣᱟᱜ ᱢᱚᱱᱫᱤᱨ ᱵᱟᱧᱪᱟᱣ ᱞᱟᱹᱜᱤᱫ ᱠᱚ ᱪᱷᱩᱴᱟᱹᱣ ᱠᱟᱱᱟ, ᱢᱩᱥᱞᱟᱹ ᱠᱚᱫᱚ ᱟᱠᱚᱣᱟᱜ ᱢᱚᱥᱡᱤᱫ ᱵᱟᱧᱪᱟᱣ ᱞᱟᱹᱜᱤᱫ ᱠᱚ ᱪᱷᱩᱴᱟᱹᱣ ᱠᱟᱱᱟ, ᱜᱤᱨᱡᱟ ᱠᱚ ᱟᱠᱚᱣᱟᱜ ᱠᱷᱨᱤᱥᱴᱟᱱ ᱪᱟᱨᱪ ᱵᱟᱧᱪᱟᱣ ᱞᱟᱹᱜᱤᱫ ᱠᱚ ᱪᱷᱩᱴᱟᱹᱣ ᱠᱟᱱᱟ᱾ ᱟᱨ ᱛᱮᱦᱮᱧ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚᱨᱮ ᱟᱵᱚ ᱯᱚᱝ ᱯᱚᱝᱨᱟ ᱠᱟᱱᱟ ᱵᱚ, ᱯᱤᱞᱪᱩ ᱜᱟᱲᱟ ᱠᱟᱱᱟ ᱵᱚ᱾ ᱟᱨ ᱛᱮᱦᱮᱧ ᱫᱚ ᱱᱚᱜᱼᱚᱭ ᱱᱚᱣᱟ ᱡᱟᱦᱮᱨ ᱞᱟᱹᱜᱤᱫ ᱟᱵᱚᱣᱟᱜ ᱫᱚ ᱢᱮᱫ ᱫᱟᱜ ᱵᱟᱝ ᱡᱚᱨᱚᱜ ᱠᱟᱱ ᱛᱟᱵᱚᱱᱟ᱾ ᱛᱮᱦᱮᱧ ᱡᱩᱫᱤ ᱢᱟᱨᱟᱝ ᱵᱩᱨᱩ ᱡᱟᱦᱮᱨ ᱟᱭᱳ ᱫᱮᱵᱟ ᱥᱮᱵᱟ ᱵᱟᱵᱚ ᱧᱟᱢᱟ, ᱟᱵᱚ ᱥᱩᱠ ᱨᱮ ᱵᱟᱵᱚ ᱛᱟᱦᱮᱱᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱨᱮ ᱛᱟᱢᱟᱢ ᱧᱮᱞ ᱛᱟᱵᱚᱱ ᱯᱮ, ᱟᱵᱚᱱᱟᱜ ᱯᱷᱚᱞᱚ ᱠᱟᱛᱮ ᱡᱷᱚᱛᱚ ᱡᱟᱹᱛ ᱠᱚ ᱞᱟᱦᱟᱜ ᱠᱟᱱᱟ᱾ ᱟᱨ ᱛᱮᱦᱮᱧ ᱫᱚᱵᱚ ᱪᱤᱠᱟᱹᱭᱮᱫᱟ? ᱟᱵᱚ ᱫᱚᱵᱚ ᱢᱚᱱᱮᱭᱮᱫᱟ ᱟᱵᱚᱱᱟᱜ ᱥᱟᱶᱛᱟ ᱵᱟᱝ ᱵᱩᱜᱤᱭᱟ, ᱟᱵᱚᱱᱟᱜ ᱡᱟᱦᱟᱱᱟᱜ ᱥᱚᱢᱟᱡᱽ ᱵᱟᱝ ᱵᱩᱜᱤ ᱛᱟᱵᱚᱱᱟ, ᱟᱵᱚ ᱵᱚᱱ ᱱᱤᱡᱮ ᱛᱮᱵᱚᱱ ᱢᱚᱱᱮᱜ ᱠᱟᱱᱟ᱾ ᱢᱮᱱᱠᱷᱟᱱ ᱵᱟᱝᱟ ᱯᱩᱭ, ᱟᱵᱚᱱᱟᱜ ᱧᱮᱞ ᱠᱟᱛᱮ ᱡᱷᱚᱛᱚ ᱠᱚ ᱦᱟᱨᱟ ᱵᱩᱨᱩᱜ ᱠᱟᱱᱟ᱾ ᱡᱩᱫᱤ ᱵᱚᱱ ᱞᱟᱹᱭᱟ ᱪᱮᱫ, ᱛᱮᱦᱮᱧ ᱟᱵᱚ ᱵᱚᱱ ᱧᱮᱞ ᱠᱟᱫᱟ, ᱡᱟᱦᱟᱸᱭ ᱚᱞᱚᱜ ᱯᱟᱲᱦᱟᱣ ᱜᱤᱫᱽᱨᱟᱹ ᱢᱮᱱᱟᱜ ᱵᱚᱱᱟ, ᱥᱟᱱᱟᱢ ᱵᱚᱱ ᱵᱟᱲᱟᱭᱟ ᱢᱤᱫ ᱚᱠᱛᱚ ᱦᱤᱱᱫᱩ ᱥᱚᱢᱟᱡᱽ ᱨᱮ ᱪᱮᱫ ᱛᱟᱦᱮᱸ ᱞᱮᱱᱟ᱾ ᱠᱟᱹᱴᱤᱡ ᱠᱟᱹᱴᱤᱡ ᱩᱢᱮᱨ ᱨᱮ ᱜᱤᱫᱽᱨᱟᱹ ᱠᱚ ᱵᱟᱯᱞᱟ ᱠᱚ ᱛᱟᱦᱮᱸᱫ, ᱥᱮ ᱪᱮᱫ ᱵᱟᱝᱟ ᱦᱚᱯᱚᱱ? ᱦᱟᱲᱟᱢ ᱦᱚᱲ ᱴᱷᱮᱱᱮ ᱵᱟᱯᱞᱟᱭᱟ, ᱦᱤᱱᱫᱩ ᱥᱚᱢᱟᱡᱽ ᱨᱮ ᱛᱟᱦᱮᱸ ᱞᱮᱱᱟ, ᱫᱤᱠᱩ ᱥᱚᱢᱟᱡᱽ ᱨᱮ ᱡᱮ ᱠᱟᱹᱴᱤᱡ ᱠᱟᱹᱴᱤᱡ 12-13 ᱵᱚᱪᱷᱚᱨ ᱠᱩᱲᱤ ᱜᱤᱫᱽᱨᱟᱹᱭ ᱦᱩᱭᱱᱟ, ᱩᱱᱤ ᱦᱟᱲᱟᱢ ᱦᱚᱲ ᱴᱷᱮᱱᱮ ᱵᱟᱯᱞᱟ ᱠᱮᱫᱮᱭᱟ᱾ ᱟᱨ ᱩᱱᱤ ᱦᱟᱲᱟᱢ ᱦᱚᱲᱮ ᱜᱚᱡ ᱞᱮᱱᱠᱷᱟᱱ ᱩᱱᱤ ᱦᱟᱲᱟᱢ ᱦᱚᱲ ᱠᱚ ᱡᱩᱞᱩᱜ ᱥᱮᱸᱜᱮᱞ ᱨᱮ ᱩᱱᱤ ᱡᱤᱣᱤ ᱠᱩᱲᱤ ᱜᱤᱫᱽᱨᱟᱹ ᱠᱚ ᱠᱷᱟᱸᱡᱚᱭᱮ ᱠᱟᱱ ᱛᱟᱦᱮᱸᱫ᱾ ᱱᱚᱣᱟ ᱫᱚ ᱚᱠᱟ ᱥᱚᱢᱟᱡᱽ ᱨᱮ ᱛᱟᱦᱮᱸ ᱞᱮᱱᱟ ᱦᱳ? ᱦᱤᱱᱫᱩ ᱥᱚᱢᱟᱡᱽ ᱨᱮ᱾ ᱢᱮᱱᱠᱷᱟᱱ ᱛᱮᱦᱮᱧ ᱦᱤᱱᱫᱩ ᱥᱚᱢᱟᱡᱽ ᱠᱚ ᱚᱠᱟ ᱥᱚᱢᱟᱡᱽ ᱧᱮᱞ ᱠᱟᱛᱮ ᱛᱮᱦᱮᱧ ᱠᱚ ᱩᱱᱠᱩ ᱠᱚ ᱢᱮᱫ ᱵᱩᱥᱟᱹᱲᱟᱜ ᱠᱚᱣᱟ? ᱟᱵᱚᱱᱟᱜ ᱥᱟᱱᱛᱟᱲ ᱥᱚᱢᱟᱡᱽ, ᱟᱹᱫᱤᱵᱟᱹᱥᱤᱭᱟᱜ ᱡᱟᱦᱟᱸ ᱥᱟᱱᱛᱟᱲ ᱥᱚᱢᱟᱡᱽ, ᱛᱮᱦᱮᱧ ᱟᱵᱚ ᱵᱚᱱ ᱧᱮᱞ ᱠᱟᱫᱟ ᱥᱮᱫᱟᱭ ᱠᱷᱚᱱ ᱟᱵᱚᱨᱮᱱ ᱠᱩᱲᱤ ᱜᱤᱫᱽᱨᱟᱹ ᱡᱟᱦᱟᱸᱭ ᱠᱚ ᱨᱟᱺᱰᱤ ᱨᱮᱦᱚᱸ ᱪᱷᱟᱹᱰᱣᱤ ᱨᱮᱦᱚᱸ ᱟᱵᱚᱱᱟᱜ ᱫᱚ ᱵᱟᱯᱞᱟ ᱪᱚᱞ ᱢᱮᱱᱟᱜᱼᱟ, ᱦᱮᱸ ᱥᱮ ᱵᱟᱝ? ᱪᱚᱞ ᱢᱮᱱᱟᱜᱼᱟ ᱛᱚ? ᱢᱮᱱᱟᱜᱼᱟ᱾ ᱛᱟᱦᱞᱮ ᱟᱵᱚᱨᱮᱱ ᱦᱟᱯᱲᱟᱢ ᱠᱚ, ᱟᱵᱚᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱛᱤᱱᱟᱹᱜ ᱞᱟᱦᱟ ᱨᱮᱠᱚ ᱪᱤᱱᱛᱟᱹ ᱟᱠᱟᱫᱟ᱾ ᱚᱞᱚᱜ ᱯᱟᱲᱦᱟᱣ ᱵᱟᱠᱚ ᱵᱟᱲᱟᱭ ᱛᱟᱦᱮᱸᱫ, ᱠᱚᱢᱯᱤᱭᱩᱴᱟᱨ ᱵᱟᱝ ᱠᱚ ᱵᱟᱲᱟᱭ ᱛᱟᱦᱮᱸᱫ, ᱤᱱᱴᱟᱨᱱᱮᱴ ᱵᱟᱠᱚ ᱵᱟᱲᱟᱭ ᱛᱟᱦᱮᱸᱫ, ᱩᱱ ᱥᱮᱫᱟᱭ ᱚᱠᱛᱚ ᱨᱮᱠᱚ ᱪᱤᱱᱛᱟᱹ ᱟᱠᱟᱫᱟ ᱡᱮ ᱟᱵᱚᱨᱮᱱ ᱢᱟᱹᱭ ᱜᱤᱫᱽᱨᱟᱹ ᱠᱚ ᱨᱟᱺᱰᱤ ᱟᱨ ᱪᱷᱟᱹᱰᱣᱤ ᱩᱱᱠᱩ ᱦᱟᱯᱮᱱ ᱫᱤᱱ ᱨᱮᱵᱚᱱ ᱵᱟᱯᱞᱟ ᱫᱟᱲᱮᱭᱟᱠᱚᱣᱟ, ᱚᱱᱟ ᱠᱟᱹᱢᱤ ᱟᱵᱚ ᱵᱚᱱ ᱞᱟᱦᱟ ᱟᱠᱟᱫᱟ᱾ ᱢᱮᱱᱠᱷᱟᱱ ᱛᱮᱦᱮᱧ ᱪᱮᱫ ᱵᱚᱱ ᱧᱮᱞ ᱟᱠᱟᱫᱟ? ᱟᱵᱚᱱᱟᱜ ᱧᱮᱞ ᱠᱟᱛᱮ ᱚᱱᱟ ᱥᱚᱛᱤᱫᱟᱦᱚ ᱯᱨᱚᱛᱷᱟ ᱚᱠᱚᱭᱮ ᱵᱚᱱᱫᱚ ᱠᱮᱫᱟ? ᱨᱟᱡᱟ ᱨᱟᱢ ᱢᱳᱦᱚᱱ ᱨᱟᱭ᱾ ᱟᱵᱚᱱᱟᱜ ᱥᱚᱢᱟᱡᱽ ᱨᱮ ᱧᱮᱞ ᱠᱟᱛᱮ, ᱟᱹᱪᱩᱨ ᱠᱟᱛᱮ ᱧᱮᱞ ᱠᱮᱫᱟ, ᱟᱹᱫᱤᱵᱟᱹᱥᱤ ᱥᱟᱱᱛᱟᱲ ᱥᱚᱢᱟᱡᱽ ᱨᱮ ᱩᱱᱠᱩ ᱨᱮᱱ ᱠᱩᱲᱤ ᱜᱤᱫᱽᱨᱟᱹ ᱨᱟᱺᱰᱤ ᱪᱷᱟᱹᱰᱣᱤ ᱨᱮᱦᱚᱸ ᱵᱟᱯᱞᱟ ᱠᱚ ᱠᱟᱱᱟ ᱠᱚ᱾ ᱛᱟᱦᱞᱮ ᱟᱡ ᱦᱚᱸᱭ ᱪᱤᱠᱟᱹ ᱠᱮᱫᱟ? ᱟᱵᱚ ᱦᱤᱱᱫᱩ ᱥᱚᱢᱟᱡᱽ ᱨᱮᱱ ᱩᱱᱠᱩ ᱥᱟᱶ ᱮ ᱫᱩᱲᱩᱵ ᱮᱱᱛᱮ ᱱᱚᱝᱠᱟ ᱜᱮ ᱢᱮᱛᱟᱜ ᱠᱚᱣᱟ ᱡᱮ, "ᱥᱟᱠᱠᱷᱚᱨ ᱮᱢ ᱯᱮ, ᱥᱳᱭ ᱮᱢ ᱯᱮ, ᱟᱵᱚ ᱦᱚᱸ ᱱᱚᱣᱟ ᱥᱚᱛᱤᱫᱟᱦᱚ ᱯᱨᱚᱛᱷᱟ ᱵᱚᱱ ᱵᱚᱱᱫᱚᱭᱟ, ᱛᱚᱵᱮᱱᱟ ᱟᱵᱚᱣᱟᱜ ᱦᱤᱱᱫᱩ ᱥᱚᱢᱟᱡᱽ ᱵᱟᱧᱪᱟᱜᱼᱟ᱾" ᱩᱱ ᱠᱷᱟᱱ ᱜᱮ 5000 ᱥᱳᱭ ᱦᱟᱛᱟᱣ ᱠᱟᱛᱮ ᱩᱱᱤ ᱨᱟᱡᱟ ᱨᱟᱢ ᱢᱳᱦᱚᱱ ᱨᱟᱭ ᱪᱤᱠᱟᱹ ᱠᱮᱫᱟᱭ? ᱩᱱᱤ ᱵᱮᱱᱴᱤᱝ ᱥᱟᱦᱮᱵ ᱮ ᱮᱢᱟᱫᱮᱭᱟ ᱥᱳᱭ ᱥᱟᱠᱠᱷᱚᱨ ᱟᱛᱮ, ᱢᱮᱛᱟᱫᱮᱭᱟᱭ, "ᱟᱞᱮ ᱥᱚᱢᱟᱡᱽ ᱨᱮᱦᱚᱸ ᱩᱱᱠᱩ ᱟᱹᱫᱤᱵᱟᱹᱥᱤ ᱞᱮᱠᱟ ᱡᱟᱛᱮ ᱵᱟᱯᱞᱟ ᱪᱚᱞ ᱜᱟᱱᱚᱜ ᱢᱟ, ᱚᱱᱟ ᱞᱟᱹᱜᱩᱭ ᱛᱟᱞᱮ ᱢᱮ᱾" ᱩᱱ ᱥᱚᱢᱚᱭ ᱤᱝᱨᱮᱡᱽ ᱥᱟᱦᱮᱵ ᱚᱱᱟᱭ ᱧᱮᱞ ᱠᱮᱫ ᱠᱷᱟᱱ ᱦᱤᱱᱫᱩ ᱥᱚᱢᱟᱡᱽ ᱨᱮ ᱟᱵᱚᱣᱟᱜ ᱞᱮᱠᱟ ᱦᱤᱱᱫᱩ ᱥᱚᱢᱟᱡᱽ ᱨᱮᱦᱚᱸᱭ ᱪᱚᱞ ᱠᱮᱫ ᱛᱟᱠᱚᱣᱟ᱾ ᱢᱮᱱᱠᱷᱟᱱ ᱩᱭᱦᱟᱹᱨ ᱛᱟᱵᱚᱱ ᱯᱮᱥᱮ ᱦᱳ, ᱚᱠᱚᱭᱟᱜ ᱥᱚᱢᱟᱡᱽ ᱧᱮᱞ ᱠᱟᱛᱮ ᱛᱮᱦᱮᱧ ᱦᱤᱱᱫᱩ ᱥᱚᱢᱟᱡᱽ ᱠᱚ ᱦᱟᱨᱟ ᱵᱩᱨᱩᱭᱮᱱᱟ? ᱟᱵᱚᱱᱟᱜ ᱥᱟᱱᱛᱟᱲ ᱥᱚᱢᱟᱡᱽ, ᱦᱮᱸ ᱥᱮ ᱵᱟᱝᱟ? ᱟᱵᱚᱱᱟᱜ ᱥᱟᱱᱛᱟᱲ ᱥᱚᱢᱟᱡᱽ᱾ ᱛᱮᱦᱮᱧ ᱟᱹᱰᱤ ᱦᱚᱲ ᱵᱚᱱ ᱪᱤᱱᱦᱟᱹᱣᱮᱭᱟ ᱵᱤᱫᱽᱫᱟᱥᱟᱜᱚᱨ᱾ ᱵᱤᱫᱽᱫᱟᱥᱟᱜᱚᱨ ᱫᱚ ᱪᱮᱫ? ᱪᱮᱫᱟᱜ ᱠᱚ ᱧᱩᱛᱩᱢ ᱟᱫᱮᱭᱟ ᱵᱤᱫᱽᱫᱟᱥᱟᱜᱚᱨ? ᱵᱟᱝᱢᱟ ᱱᱩᱭ ᱫᱚ ᱵᱤᱫᱽᱫᱟ ᱨᱤᱱᱤᱡ, ᱢᱟᱱᱮ ᱮᱠᱫᱚᱢ ᱫᱚᱨᱭᱟ ᱫᱟᱜ ᱞᱮᱠᱟ ᱵᱤᱫᱽᱫᱟ ᱢᱮᱱᱟᱜ ᱛᱟᱭᱟ, ᱚᱱᱟ ᱛᱮᱜᱮ ᱵᱤᱫᱽᱫᱟᱥᱟᱜᱚᱨ᱾ ᱢᱮᱱᱠᱷᱟᱱ ᱩᱱᱤ ᱵᱤᱫᱽᱫᱟᱥᱟᱜᱚᱨ ᱚᱠᱟᱨᱮ ᱡᱟᱱᱟᱢ ᱠᱟᱱᱟ ᱟᱨ ᱚᱠᱟᱨᱮ ᱦᱟᱨᱟ ᱵᱩᱨᱩ ᱠᱟᱱᱟ, ᱚᱠᱚᱭ ᱦᱚᱸ ᱵᱟᱯᱮ ᱵᱟᱲᱟᱭ ᱛᱟᱵᱚᱱᱟ᱾ ᱩᱱᱤ ᱵᱤᱫᱽᱫᱟᱥᱟᱜᱚᱨ ᱚᱱᱟ ᱢᱮᱫᱽᱱᱟᱯᱩᱨ ᱨᱮᱱᱟᱜ ᱵᱤᱨᱥᱤᱝᱦᱚ ᱜᱨᱟᱢ, ᱡᱟᱦᱟᱸ ᱦᱩᱭᱩᱜ ᱠᱟᱱᱟ ᱟᱹᱫᱤᱵᱟᱹᱥᱤ ᱥᱟᱱᱛᱟᱲ ᱴᱚᱞᱟ ᱯᱟᱥ ᱨᱮ, ᱚᱸᱰᱮ ᱜᱮ ᱡᱟᱱᱟᱢ ᱛᱟᱭ᱾ ᱟᱨ ᱩᱱᱤ ᱵᱤᱫᱽᱫᱟᱥᱟᱜᱚᱨ ᱡᱚᱠᱷᱚᱱ ᱵᱚᱨᱱᱚ ᱯᱚᱨᱤᱪᱚᱭ ᱟᱵᱤᱥᱠᱟᱨ ᱠᱮᱫᱟ, ᱚ, ᱟ, ᱦᱚᱥᱥᱚ ᱤ, ᱫᱤᱨᱜᱷᱚ ᱤ, ᱦᱚᱥᱥᱚ ᱩ, ᱫᱤᱨᱜᱷᱚ ᱨᱤ, ᱞᱤ, ᱮ, ᱳᱭ, ᱳ, ᱳ, ᱚᱱᱟ ᱡᱚᱠᱷᱚᱱᱮ ᱵᱮᱱᱟᱣ ᱠᱮᱫᱟ, ᱫᱤᱠᱩ ᱯᱩᱥᱤ ᱠᱚᱦᱚᱸ ᱯᱳᱭᱞᱳ ᱫᱚ ᱵᱟᱠᱚ ᱠᱩᱥᱤᱭᱟᱜ ᱛᱟᱦᱮᱸᱫ᱾ ᱵᱤᱫᱽᱫᱟᱥᱟᱜᱚᱨ ᱵᱟᱠᱚ ᱠᱩᱥᱤᱭᱟᱫᱮᱭᱟ᱾ ᱵᱤᱫᱽᱫᱟᱥᱟᱜᱚᱨ ᱪᱮᱫ ᱮ ᱚᱞ ᱞᱮᱫᱟ? ᱱᱮᱛᱟᱨ ᱫᱚ ᱚᱱᱟ ᱵᱳᱭ ᱵᱟᱹᱱᱩᱜᱼᱟ᱾ ᱱᱮᱛᱟᱨ ᱫᱚ ᱪᱮᱫ ᱠᱚ ᱚᱞ ᱠᱟᱫᱟ? ᱚ ᱭᱮ ᱚᱡᱚᱜᱚᱨ, ᱟ ᱭᱮ ᱟᱢ, ᱦᱚᱥᱥᱚ ᱭᱮ ᱤᱸᱫᱩᱨ᱾ ᱞᱟᱦᱟ ᱛᱮᱫᱚ ᱚᱱᱟ ᱵᱟᱝ ᱛᱟᱦᱮᱸ ᱞᱮᱱᱟ᱾ ᱞᱟᱦᱟ ᱛᱮᱫᱚ ᱪᱮᱫ ᱛᱟᱦᱮᱸ ᱞᱮᱱᱟ? ᱵᱤᱫᱽᱫᱟᱥᱟᱜᱚᱨᱮ ᱚᱞ ᱞᱮᱫᱟ, ᱵᱷᱟᱨᱚᱛ ᱫᱤᱥᱚᱢ ᱨᱮᱱ ᱯᱳᱭᱞᱳ ᱯᱮᱲᱟ ᱦᱚᱲ ᱚᱠᱚᱭ ᱠᱟᱱᱟ ᱠᱚ? ᱚ ᱭᱮ ᱚᱱᱟᱨᱡᱚ᱾ ᱚᱱᱟᱨᱡᱚ ᱯᱚᱨ ᱚᱠᱚᱭ ᱠᱚ ᱦᱮᱡ ᱠᱟᱱᱟ? ᱟ ᱭᱮ ᱟᱨᱡᱚ᱾ ᱟᱨᱡᱚ ᱯᱚᱨ ᱚᱠᱚᱭ ᱠᱚ ᱦᱮᱡ ᱠᱟᱱᱟ? ᱦᱚᱥᱥᱚ ᱭᱮ ᱤᱦᱩᱫᱤ᱾ ᱱᱚᱝᱠᱟᱭ ᱚᱞ ᱞᱮᱫᱟ᱾ ᱚ ᱭᱮ ᱚᱱᱟᱨᱡᱚ ᱢᱟᱱᱮ ᱟᱵᱚ ᱟᱹᱫᱤᱵᱟᱹᱥᱤ, ᱟᱨᱡᱚ ᱢᱟᱱᱮ ᱡᱟᱦᱟᱸᱭ ᱡᱟᱡᱟᱵᱚᱨ ᱮᱴᱟᱜ ᱫᱤᱥᱚᱢ ᱠᱷᱚᱱ ᱱᱚᱰᱮ ᱠᱚ ᱦᱮᱡ ᱠᱟᱱᱟ᱾ ᱚᱱᱟ ᱛᱟᱭᱚᱢ ᱚᱠᱚᱭ ᱠᱚ ᱦᱮᱡ ᱠᱟᱱᱟ? ᱤᱦᱩᱫᱤ ᱠᱚ ᱦᱮᱡ ᱠᱟᱱᱟ᱾ ᱚᱱᱠᱟ ᱠᱟᱛᱮ ᱞᱟᱦᱟᱛᱮ ᱵᱤᱫᱽᱫᱟᱥᱟᱜᱚᱨ ᱵᱳᱭ ᱚᱞ ᱞᱮᱫᱟ᱾ ᱚᱱᱟ ᱵᱳᱭ ᱵᱮᱱ ᱠᱮᱫᱟ ᱠᱚ ᱦᱤᱱᱫᱩ ᱥᱚᱢᱟᱡᱽ ᱨᱮᱱ᱾ ᱪᱮᱫᱟᱜ ᱠᱚ ᱵᱮᱱ ᱠᱮᱫᱟ? ᱡᱮ ᱚᱱᱟ ᱵᱳᱭ ᱡᱩᱫᱤ ᱦᱤᱱᱫᱩ, ᱱᱩᱠᱩ ᱟᱹᱫᱤᱵᱟᱹᱥᱤ ᱠᱚ ᱧᱮᱞ ᱧᱟᱢᱟ, ᱛᱟᱦᱞᱮ ᱚᱱᱟ ᱵᱳᱭ ᱨᱮᱜᱮ ᱡᱷᱟᱠ ᱡᱷᱟᱠ ᱯᱩᱥᱴᱟᱹᱣ ᱥᱟᱺᱦᱤᱡ ᱚᱞ ᱢᱮᱱᱟᱜᱼᱟ, ᱱᱚᱣᱟ ᱫᱤᱥᱚᱢ ᱨᱮᱱ ᱯᱷᱮᱰᱟᱛ ᱦᱚᱲ ᱫᱚᱠᱚ ᱚᱠᱚᱭ ᱠᱟᱱᱟ? ᱚᱱᱟᱨᱡᱚ᱾ ᱚᱱᱟᱨᱡᱚ ᱫᱚᱠᱚ ᱚᱠᱚᱭ? ᱟᱹᱫᱤᱵᱟᱹᱥᱤ᱾ ᱟᱨ ᱛᱮᱦᱮᱧ ᱱᱤᱛᱚᱜ ᱵᱤᱥᱮᱥᱚᱡᱽᱜᱚ ᱠᱚᱦᱚᱸ ᱠᱚ ᱞᱟᱹᱭ ᱮᱫᱟ ᱡᱮ ᱱᱚᱣᱟ ᱫᱤᱥᱚᱢ ᱨᱮᱱ, ᱵᱷᱟᱨᱚᱛ ᱫᱤᱥᱚᱢ ᱨᱮᱱ ᱯᱷᱮᱰᱟᱛ ᱦᱚᱲ ᱚᱠᱚᱭ? ᱟᱹᱫᱤᱵᱟᱹᱥᱤ᱾ ᱥᱮ ᱪᱮᱫ ᱵᱟᱝᱟ? ᱵᱷᱟᱨᱚᱛ ᱫᱤᱥᱚᱢ ᱨᱮᱱ ᱯᱷᱮᱰᱟᱛ ᱦᱚᱲ ᱫᱚᱠᱚ ᱚᱠᱚᱭ ᱠᱟᱱᱟ? ᱟᱹᱫᱤᱵᱟᱹᱥᱤ ᱠᱟᱱᱟ ᱠᱚ᱾ ᱢᱮᱱᱠᱷᱟᱱ ᱛᱮᱦᱮᱧ ᱟᱹᱫᱤᱵᱟᱹᱥᱤᱭᱟᱜ ᱚᱵᱚᱥᱛᱷᱟ ᱛᱤᱱᱟᱹᱜ ᱱᱟᱯᱟᱭ ᱢᱮᱱᱟᱜ ᱛᱟᱵᱚᱱᱟ ᱦᱳ? ᱟᱹᱫᱤᱵᱟᱹᱥᱤ ᱱᱟᱯᱟᱭ ᱨᱮ ᱢᱮᱱᱟᱜ ᱵᱚᱱᱟ ᱵᱷᱟᱨᱚᱛ ᱫᱤᱥᱚᱢ ᱨᱮ? ᱵᱟᱹᱱᱩᱜ ᱵᱚᱱᱟ᱾ ᱪᱮᱫᱟᱜ ᱵᱟᱹᱱᱩᱜ ᱵᱚᱱᱟ? ᱯᱷᱟᱥᱴ ᱴᱟᱭᱤᱢ ᱦᱩᱭᱩᱜ ᱠᱟᱱᱟ ᱟᱵᱚ ᱚᱞᱚᱜ ᱯᱟᱲᱦᱟᱣ ᱨᱮᱵᱚ ᱠᱚᱢᱟ᱾ ᱥᱮᱠᱮᱱᱰ ᱴᱟᱭᱤᱢ ᱦᱩᱭᱩᱜ ᱠᱟᱱᱟ ᱟᱵᱚᱣᱟᱜ ᱱᱟᱜᱟᱢ ᱵᱟᱵᱚ ᱵᱟᱰᱟᱭᱟ᱾ ᱫᱚᱥᱟᱨ ᱴᱟᱭᱤᱢ ᱦᱩᱭᱩᱜ ᱠᱟᱱᱟ ᱟᱵᱚᱣᱟᱜ ᱮᱴᱟᱜ ᱡᱟᱹᱛ ᱠᱚ, ᱢᱩᱥᱞᱟᱹ ᱠᱚᱯᱮ ᱧᱮᱞ ᱠᱚᱣᱟ, ᱱᱟᱣᱟ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱟᱠᱚᱣᱟᱜ ᱡᱟᱹᱛ ᱞᱟᱹᱜᱤᱫ ᱡᱤᱣᱤ ᱮᱢ ᱛᱮᱫᱚ ᱵᱟᱠᱚ ᱵᱚᱛᱚᱨᱚᱜᱼᱟ᱾ ᱢᱮᱱᱠᱷᱟᱱ ᱟᱵᱚᱣᱟᱜ ᱡᱟᱹᱛ ᱞᱟᱹᱜᱤᱫ ᱛᱮ, ᱟᱵᱚᱣᱟᱜ ᱡᱟᱹᱛ ᱞᱟᱹᱜᱤᱫ ᱛᱮ ᱟᱵᱚᱨᱮᱱ ᱥᱟᱱᱛᱟᱲ ᱡᱩᱣᱟᱹᱱ ᱠᱚᱲᱟ ᱠᱩᱲᱤ ᱜᱤᱫᱽᱨᱟᱹ ᱡᱤᱣᱤ ᱵᱟᱠᱚ ᱮᱢ ᱫᱟᱲᱮᱭᱟᱜᱼᱟ᱾ ᱠᱟᱨᱚᱱ ᱟᱠᱚ ᱱᱟᱜᱟᱢ ᱵᱟᱠᱚ ᱵᱟᱲᱟᱭᱟ᱾ ᱢᱤᱫ ᱥᱚᱢᱚᱭ ᱠᱚ ᱮᱢ ᱞᱮᱫᱟ, ᱚᱠᱚᱭ ᱠᱚ ᱮᱢ ᱞᱮᱫᱟ? ᱛᱤᱞᱠᱟᱹ ᱢᱟᱹᱡᱷᱤ ᱮᱢ ᱞᱮᱫᱟ, ᱥᱤᱫᱩ ᱠᱟᱹᱱᱦᱩᱭ ᱮᱢ ᱞᱮᱫᱟ, ᱯᱷᱩᱞᱳ ᱡᱷᱟᱱᱚ ᱠᱚᱠᱚ ᱮᱢ ᱞᱮᱫᱟ᱾ ᱤᱝᱨᱮᱡᱽ ᱠᱚᱣᱟᱜ ᱵᱚᱱᱫᱩᱠ ᱠᱟᱢᱟᱱ ᱥᱟᱢᱟᱝ ᱨᱮ ᱩᱱ ᱥᱚᱢᱚᱭ ᱯᱷᱩᱞᱳ ᱡᱷᱟᱱᱳ ᱫᱚ ᱵᱚᱱᱫᱩᱠ ᱠᱟᱢᱟᱱ ᱵᱟᱹᱱᱩᱜ ᱛᱟᱠᱚᱣᱟ, ᱥᱤᱫᱩ ᱠᱟᱹᱱᱩᱣᱟᱜ ᱦᱚᱸ ᱵᱚᱱᱫᱩᱠ ᱠᱟᱢᱟᱱ ᱵᱟᱹᱱᱩᱜ ᱛᱟᱠᱚᱣᱟ, ᱟᱜ ᱥᱟᱨ ᱠᱟᱹᱯᱤ ᱠᱚ ᱥᱟᱵ ᱞᱮᱫᱟ᱾ ᱩᱱᱠᱩ ᱟᱜ ᱥᱟᱨ ᱠᱟᱹᱯᱤ ᱛᱟᱞᱟᱛᱮ ᱱᱚᱣᱟ ᱵᱷᱟᱨᱚᱛ ᱫᱤᱥᱚᱢ ᱠᱷᱚᱱ ᱤᱝᱨᱮᱡᱽ ᱠᱚ ᱞᱟᱜᱟ ᱞᱟᱹᱜᱤᱫ ᱛᱮ ᱩᱱᱠᱩ ᱜᱮ ᱡᱚᱛᱷᱮᱥᱴᱚ ᱠᱚ ᱛᱟᱦᱮᱸ ᱞᱮᱱᱟ᱾ ᱩᱱᱠᱩ ᱠᱚ ᱪᱤᱠᱟᱹ ᱞᱮᱫᱟ? ᱡᱟᱦᱮᱨ ᱵᱚᱸᱜᱟ ᱱᱚᱜᱼᱚᱭ ᱛᱮᱦᱮᱧ ᱡᱟᱦᱮᱨ ᱵᱩᱴᱟᱹ ᱨᱮ ᱡᱟᱦᱟᱸ ᱵᱚ ᱨᱚᱲᱮᱫᱟ, ᱚᱱᱠᱟ ᱜᱮ ᱵᱷᱚᱜᱽᱱᱟᱰᱤ ᱨᱮᱱᱟᱜ ᱡᱟᱦᱮᱨ ᱵᱩᱴᱟᱹ ᱨᱮ ᱱᱩᱠᱩ ᱥᱤᱫᱩ ᱢᱩᱨᱢᱩ, ᱛᱤᱞᱠᱟᱹ ᱢᱩᱨᱢᱩ, ᱯᱷᱩᱞᱳ ᱡᱷᱟᱱᱳ, ᱜᱩᱨᱩ ᱢᱟᱹᱡᱷᱤ ᱮᱢᱟᱱ ᱛᱟᱢᱟᱢ ᱢᱟᱹᱡᱷᱤ ᱯᱟᱨᱜᱟᱱᱟ ᱠᱚ ᱥᱚᱯᱚᱛ ᱠᱚ ᱦᱟᱛᱟᱣ ᱞᱮᱫᱟ ᱡᱮ ᱤᱝᱨᱮᱡᱽ ᱵᱟᱹᱭᱨᱤ ᱱᱚᱣᱟ ᱫᱤᱥᱚᱢ ᱠᱷᱚᱱᱟᱜ ᱵᱚᱱ ᱞᱟᱜᱟ ᱠᱚᱣᱟ᱾ ᱟᱨ ᱟᱜ ᱥᱟᱨ ᱠᱟᱹᱯᱤ ᱟᱵᱚ ᱵᱚ ᱥᱟᱵᱟ᱾ ᱟᱜ ᱥᱟᱨ ᱠᱟᱹᱯᱤ ᱫᱚ ᱫᱷᱚᱨᱚᱢ ᱥᱟᱯᱟᱵ ᱠᱟᱱᱟ᱾ ᱟᱜ ᱥᱟᱨ ᱠᱟᱹᱯᱤ ᱫᱚ ᱫᱷᱚᱨᱚᱢ ᱥᱟᱯᱟᱵ ᱫᱚ ᱡᱟᱦᱟᱸ ᱛᱟᱦᱟᱸ ᱨᱮ ᱵᱟᱠᱚ ᱴᱮᱲᱟᱝᱟ, ᱟᱨ ᱫᱷᱚᱨᱚᱢ ᱥᱟᱯᱟᱵ ᱫᱚ ᱡᱟᱦᱟᱸ ᱛᱟᱦᱟᱸ ᱨᱮ ᱵᱟᱠᱚ ᱦᱟᱯᱟᱜᱟ᱾ ᱵᱟᱹᱭᱨᱤ ᱴᱷᱮᱱ ᱡᱚᱠᱷᱚᱱ ᱵᱚ ᱧᱮᱞᱟ ᱡᱮ ᱵᱟᱹᱭᱨᱤ ᱟᱫᱚ ᱵᱟᱠᱚ ᱤᱭᱟᱹ ᱫᱟᱲᱮᱭᱟᱜ ᱠᱟᱱᱟ, ᱡᱮ ᱱᱚᱣᱟ ᱦᱟᱯᱟᱜ ᱛᱮᱜᱮ ᱦᱩᱭ ᱟᱵᱚᱱᱟ, ᱟᱲᱟᱜ ᱛᱮᱜᱮ ᱦᱩᱭ ᱟᱵᱚᱱᱟ, ᱩᱱ ᱥᱚᱢᱚᱭ ᱫᱷᱚᱨᱚᱢ ᱥᱟᱯᱟᱵ ᱫᱚᱠᱚ ᱟᱲᱟᱜ ᱞᱮᱫᱟ᱾ ᱟᱨ ᱚᱱᱟ ᱛᱮᱜᱮ ᱛᱮᱦᱮᱧ ᱥᱤᱫᱩ ᱠᱟᱹᱱᱦᱩ, ᱛᱤᱞᱠᱟᱹ ᱢᱟᱹᱡᱷᱤ, ᱯᱷᱩᱞᱳ ᱡᱷᱟᱱᱳ ᱞᱮᱠᱟᱱ ᱟᱵᱚᱨᱮᱱ ᱵᱤᱨ ᱵᱟᱱᱴᱟ ᱦᱩᱞᱜᱟᱹᱨᱤᱭᱟᱹ ᱠᱚ ᱱᱚᱣᱟ ᱵᱷᱟᱨᱚᱛ ᱫᱤᱥᱚᱢ ᱨᱮᱱᱟᱜ ᱥᱳᱱᱟ ᱚᱠᱠᱷᱚᱨ ᱛᱮ ᱥᱚᱝᱵᱤᱫᱷᱟᱱ ᱨᱮ ᱠᱷᱚᱫᱟᱭ ᱠᱟᱛᱮ ᱢᱮᱱᱟᱜ ᱠᱚᱣᱟ᱾ ᱟᱨ ᱩᱱᱠᱩᱣᱟᱜ ᱞᱟᱹᱲᱦᱟᱹᱭ ᱛᱮᱜᱮ ᱛᱮᱦᱮᱧ ᱟᱵᱚ ᱵᱚᱱ ᱵᱟᱧᱪᱟᱜ ᱠᱟᱱᱟ᱾ ᱩᱱᱠᱩᱣᱟᱜ ᱢᱟᱭᱟᱢ ᱟᱵᱚᱣᱟᱜ ᱥᱤᱨᱟ ᱨᱮ ᱞᱤᱸᱜᱤᱜ ᱠᱟᱱᱟ, ᱢᱮᱱᱠᱷᱟᱱ ᱩᱱᱠᱩ ᱞᱮᱠᱟ ᱩᱱᱟᱹᱜ ᱫᱟᱲᱮ ᱫᱚ ᱟᱵᱚᱣᱟᱜ ᱵᱟᱹᱱᱩᱜᱼᱟ᱾ ᱠᱟᱨᱚᱱ ᱟᱵᱚᱣᱟᱜ ᱱᱟᱜᱟᱢ ᱵᱟᱵᱚ ᱵᱟᱲᱟᱭᱟ᱾ ᱛᱮᱦᱮᱧ ᱟᱵᱚᱣᱟᱜ ᱧᱮᱞ ᱠᱟᱛᱮ ᱥᱟᱱᱟᱢ ᱡᱟᱹᱛ ᱠᱚ ᱞᱟᱦᱟᱜ ᱠᱟᱱᱟ, ᱢᱮᱱᱠᱷᱟᱱ ᱟᱵᱚ ᱫᱚᱵᱚ ᱛᱟᱭᱚᱢᱚᱜ ᱠᱟᱱᱟ, ᱟᱵᱚ ᱵᱟᱝ ᱵᱟᱲᱟᱭ ᱠᱷᱟᱹᱛᱤᱨ᱾ ᱛᱮᱦᱮᱧ ᱠᱚ ᱪᱤᱠᱟᱹᱜ ᱠᱟᱱᱟ, ᱮᱴᱟᱜ ᱫᱷᱚᱨᱚᱢ ᱛᱮ ᱟᱵᱚ ᱠᱚ ᱟᱹᱛᱠᱤᱨ ᱤᱫᱤᱭᱮᱫ ᱵᱚᱱᱟ᱾ ᱛᱮᱦᱮᱧ ᱵᱚ ᱪᱮᱫ ᱵᱚ ᱧᱮᱞ ᱠᱟᱫᱟ? ᱟᱵᱚ ᱥᱤᱢ ᱵᱩᱥᱟᱹᱜ ᱠᱚᱵᱚᱱ, ᱥᱤᱢ ᱮᱸᱜᱟ ᱠᱚᱵᱚᱱ ᱟᱹᱥᱩᱞ ᱠᱚᱜᱮᱭᱟ, ᱵᱮᱞᱮᱭᱟᱠᱚ᱾ ᱵᱮᱞᱮ ᱞᱮᱠᱷᱟᱱ ᱠᱚ, ᱡᱚᱠᱷᱚᱱ ᱥᱤᱢ ᱠᱚ ᱦᱚᱯᱚᱱ ᱮᱱᱟ, ᱪᱤᱠᱟᱹ ᱠᱚᱣᱟ ᱵᱚᱱ? ᱜᱤᱫᱤ ᱠᱩᱲᱤᱫ ᱴᱷᱮᱱ ᱠᱷᱚᱱ ᱵᱟᱧᱪᱟᱣ ᱞᱟᱹᱜᱤᱫ ᱛᱮ ᱯᱳᱞᱳ ᱠᱟᱠᱚᱣᱟ ᱵᱚᱱ, ᱦᱮᱸ ᱥᱮ ᱵᱟᱝᱟ? ᱯᱳᱞᱳ ᱠᱟᱠᱚᱣᱟ ᱵᱚᱱ᱾ ᱛᱚ ᱪᱮᱫ ᱠᱟᱨᱚᱱ ᱛᱮ? ᱦᱟᱹᱨᱩᱵ ᱠᱟᱠᱚᱣᱟ ᱵᱚᱱ, ᱡᱟᱛᱮ ᱜᱤᱫᱤ ᱠᱩᱲᱤᱫ ᱠᱚ ᱟᱞᱚ ᱠᱚ ᱟᱹᱛᱠᱤᱨ ᱫᱟᱲᱮᱭᱟᱠᱚ ᱢᱟ᱾ ᱛᱮᱦᱮᱧ ᱫᱚᱠᱚ ᱪᱤᱠᱟᱹᱭᱮᱫᱟ? ᱟᱵᱚᱨᱮᱱ ᱠᱷᱮᱨᱣᱟᱞ ᱥᱟᱱᱛᱟᱲ ᱥᱟᱹᱨᱤ ᱫᱷᱚᱨᱚᱢ ᱦᱚᱲ ᱠᱚ ᱜᱤᱫᱤ ᱠᱩᱲᱤᱫ ᱴᱷᱮᱱ ᱠᱚ ᱟᱹᱛᱠᱤᱨ ᱦᱚᱪᱚᱜ ᱠᱟᱱᱟ᱾ ᱚᱱᱟ ᱫᱷᱚᱨᱚᱢ ᱯᱳᱞᱳ ᱛᱮ ᱵᱟᱵᱚᱱ ᱦᱟᱹᱨᱩᱵ ᱫᱟᱲᱮᱭᱟᱠᱚ ᱠᱟᱱᱟ᱾ ᱛᱮᱦᱮᱧ ᱵᱚᱱ ᱟᱹᱛᱠᱤᱨ ᱦᱚᱪᱚᱭᱮᱫ ᱠᱚᱣᱟ, ᱚᱠᱚᱭ ᱫᱚ ᱤᱥᱟᱹᱭ ᱫᱷᱚᱨᱚᱢ ᱛᱮ, ᱚᱠᱚᱭ ᱫᱚ ᱮᱴᱟᱜ ᱫᱷᱚᱨᱚᱢ ᱛᱮ, ᱢᱩᱥᱞᱟᱹ ᱫᱷᱚᱨᱚᱢ ᱛᱮ, ᱚᱠᱚᱭ ᱫᱚ ᱦᱤᱱᱫᱩ ᱫᱷᱚᱨᱚᱢ ᱛᱮ, ᱱᱚᱝᱠᱟ ᱵᱚᱱ ᱟᱹᱛᱠᱤᱨ ᱦᱚᱪᱚᱭᱮᱫ ᱠᱚᱣᱟ᱾ ᱢᱮᱱᱠᱷᱟᱱ ᱵᱟᱝ, ᱡᱟᱦᱟᱸᱭ ᱠᱚ ᱟᱹᱛᱠᱤᱨᱚᱜ ᱠᱟᱱ ᱨᱮᱦᱚᱸ ᱵᱚᱸᱜᱟ ᱵᱩᱨᱩ ᱱᱟᱯᱟᱭ ᱛᱮ ᱵᱟᱠᱚ ᱛᱟᱦᱮᱱᱟ, ᱵᱟᱠᱚ ᱫᱚᱦᱚ ᱠᱚᱣᱟ᱾ ᱪᱮᱫᱟᱜ ᱵᱟᱠᱚ ᱫᱚᱦᱚ ᱠᱚᱣᱟ? ᱟᱵᱚ ᱵᱚᱱ ᱵᱟᱰᱟᱭᱟ, ᱛᱮᱦᱮᱧ ᱱᱚᱣᱟ ᱫᱷᱟᱹᱨᱛᱤ ᱡᱟᱦᱟᱸᱭ ᱥᱤᱨᱡᱚᱱ ᱠᱟᱫᱟ, ᱟᱵᱚ ᱫᱚ ᱫᱷᱟᱹᱨᱛᱤ ᱵᱟᱵᱚᱱ ᱥᱤᱨᱡᱚᱱ ᱠᱟᱫᱟ᱾ ᱚᱠᱚᱭ ᱥᱤᱨᱡᱚᱱ ᱠᱟᱫᱟ? ᱥᱤᱥᱤᱨᱡᱟᱹᱣᱤᱡ ᱥᱨᱤᱥᱴᱤᱠᱚᱨᱛᱟᱭ ᱥᱤᱨᱡᱚᱱ ᱠᱟᱫᱟ᱾ ᱪᱮᱫᱟᱜ ᱮ ᱥᱤᱨᱡᱚᱱ ᱠᱟᱫᱟ? ᱱᱚᱣᱟ ᱫᱷᱟᱹᱨᱛᱤ ᱟᱵᱚ ᱡᱩᱫᱤ ᱵᱚᱱ ᱥᱤᱨᱡᱚᱱ ᱠᱮᱭᱟ, ᱱᱚᱣᱟ ᱫᱷᱟᱹᱨᱛᱤ ᱨᱮ ᱟᱵᱚ ᱞᱮᱠᱟ ᱫᱟᱨᱮ ᱠᱚ ᱛᱟᱦᱮᱸ ᱠᱚᱜᱼᱟ᱾ ᱛᱮᱦᱮᱧ ᱥᱤᱥᱤᱨᱡᱟᱹᱣᱤᱡ ᱮ ᱥᱤᱨᱡᱚᱱ ᱠᱟᱫ ᱛᱮ ᱛᱮᱦᱮᱧ ᱵᱟᱲᱮ ᱫᱟᱨᱮ ᱢᱮᱱᱟᱜᱼᱟ, ᱛᱟᱞᱮ ᱫᱟᱨᱮ ᱢᱮᱱᱟᱜᱼᱟ, ᱩᱞ ᱫᱟᱨᱮ ᱢᱮᱱᱟᱜᱼᱟ, ᱠᱟᱱᱴᱷᱟᱲ ᱫᱟᱨᱮ ᱢᱮᱱᱟᱜᱼᱟ, ᱥᱟᱱᱟᱢ ᱞᱮᱠᱟᱱ ᱫᱟᱨᱮ ᱢᱮᱱᱟᱜᱼᱟ ᱟᱨ ᱥᱟᱱᱟᱢ ᱞᱮᱠᱟᱱ ᱡᱤᱵᱽ ᱡᱤᱭᱟᱹᱞᱤ ᱢᱮᱱᱟᱜ ᱠᱚᱣᱟ᱾ ᱚᱱᱟ ᱥᱤᱥᱤᱨᱡᱟᱹᱣᱤᱡ ᱨᱮᱱᱟᱜ ᱞᱤᱞᱟᱹ ᱠᱷᱮᱞᱟ᱾ ᱢᱮᱱᱠᱷᱟᱱ ᱟᱵᱚ ᱡᱩᱫᱤ ᱵᱚᱱ ᱫᱷᱟᱹᱨᱛᱤ ᱵᱚᱱ ᱥᱤᱨᱡᱚᱱ ᱠᱮᱭᱟ, ᱛᱟᱦᱞᱮ ᱪᱮᱫ ᱵᱚᱱ ᱵᱮᱱᱟᱣ ᱠᱮᱭᱟ? ᱤᱧ ᱢᱟ ᱵᱟᱦᱟ ᱫᱚᱢᱮᱧ ᱠᱩᱥᱤᱭᱟᱜᱼᱟ, ᱛᱟᱦᱞᱮ ᱤᱧ ᱫᱚ ᱱᱚᱣᱟ ᱫᱷᱟᱹᱨᱛᱤ ᱫᱚ ᱮᱴᱟᱜ ᱫᱟᱨᱮ ᱫᱚ ᱵᱟᱹᱧ ᱫᱚᱦᱚ ᱠᱮᱭᱟ, ᱡᱷᱚᱛᱚ ᱵᱟᱦᱟ ᱛᱮᱜᱮᱧ ᱯᱮᱨᱮᱡ ᱠᱮᱭᱟ᱾ ᱟᱵᱚᱭᱤᱡ ᱱᱩᱭ ᱰᱟᱠᱛᱟᱨ ᱵᱟᱹᱵᱩ, ᱩᱱᱤ ᱢᱟ ᱟᱯᱮᱞ ᱫᱚᱢᱮ ᱠᱩᱥᱤᱭᱟᱜᱼᱟ, ᱩᱱᱤ ᱢᱟ ᱚᱠᱟ ᱫᱟᱨᱮ ᱦᱚᱸ ᱵᱟᱭ ᱫᱚᱦᱚ ᱠᱮᱭᱟ, ᱡᱷᱚᱛᱚ ᱟᱯᱮᱞ ᱫᱟᱨᱮ ᱛᱮᱜᱮ ᱯᱮᱨᱮᱡ ᱠᱮᱭᱟ᱾ ᱢᱮᱱᱠᱷᱟᱱ ᱵᱟᱝ, ᱟᱵᱚᱱᱟᱜ ᱡᱟᱦᱟᱸ ᱠᱩᱠᱢᱩ ᱥᱤᱥᱤᱨᱡᱟᱹᱣᱤᱡ ᱮ ᱞᱟᱹᱭ ᱠᱟᱫᱟ, ᱱᱚᱣᱟ ᱫᱤᱥᱚᱢ, ᱱᱚᱣᱟ ᱫᱷᱟᱹᱨᱛᱤ ᱨᱮᱫᱚ ᱥᱟᱱᱟᱢᱟᱜ ᱫᱟᱨᱮᱧ ᱫᱚᱦᱚᱭᱟ, ᱟᱨ ᱚᱱᱟ ᱫᱟᱨᱮ ᱫᱚ ᱥᱟᱱᱟᱢ ᱡᱟᱹᱛ ᱠᱚ ᱵᱟᱧᱪᱟᱜᱼᱟ, ᱥᱟᱱᱟᱢ ᱡᱤᱵᱽ ᱡᱤᱭᱟᱹᱞᱤ ᱠᱚ ᱵᱟᱧᱪᱟᱜᱼᱟ, ᱥᱟᱱᱟᱢ ᱵᱤᱧ ᱠᱤᱫᱤᱧ ᱦᱚᱸᱠᱚ ᱵᱟᱧᱪᱟᱜᱼᱟ᱾ ᱚᱱᱟ ᱛᱮᱜᱮ ᱛᱮᱦᱮᱧ ᱟᱵᱚ ᱵᱚᱱ ᱧᱮᱞᱟ, ᱛᱮᱦᱮᱧ ᱱᱚᱣᱟ ᱴᱳᱴᱟᱞ ᱫᱟᱨᱮ ᱡᱟᱦᱟᱸ ᱢᱮᱱᱟᱜᱼᱟ, ᱚᱱᱟ ᱫᱚ ᱟᱵᱚ ᱵᱟᱵᱚ ᱛᱮᱭᱟᱨ ᱠᱟᱫᱟ, ᱥᱤᱥᱤᱨᱡᱟᱹᱣᱤᱡ ᱥᱨᱤᱥᱴᱤᱠᱚᱨᱛᱟᱭ ᱛᱮᱭᱟᱨ ᱠᱟᱫᱟ᱾ ᱛᱮᱦᱮᱧ ᱟᱵᱚ ᱦᱚᱸ ᱢᱟᱹᱱᱢᱤ ᱟᱵᱚ ᱵᱚ ᱡᱟᱱᱟᱢ ᱟᱠᱟᱫ ᱵᱚᱱᱟ ᱚᱠᱚᱭ? ᱥᱤᱥᱤᱨᱡᱟᱹᱣᱤᱡ᱾ ᱟᱵᱚ ᱫᱚ ᱥᱟᱱᱛᱟᱲ ᱞᱮᱠᱟᱛᱮ, ᱦᱟᱹᱱᱠᱩ ᱫᱚ ᱫᱤᱠᱩ ᱞᱮᱠᱟᱛᱮ, ᱦᱟᱹᱱᱠᱩ ᱫᱚ ᱢᱩᱥᱞᱟᱹ ᱞᱮᱠᱟᱛᱮ, ᱦᱟᱹᱱᱠᱩ ᱫᱚ ᱠᱷᱨᱤᱥᱴᱟᱱ ᱞᱮᱠᱟᱛᱮ, ᱮᱴᱟᱜ ᱮᱴᱟᱜ ᱡᱟᱹᱛ ᱮ ᱛᱮᱭᱟᱨ ᱟᱠᱟᱫ ᱵᱚᱱᱟ ᱚᱠᱚᱭ? ᱥᱤᱥᱤᱨᱡᱟᱹᱣᱤᱡ᱾ ᱛᱮᱦᱮᱧ ᱥᱤᱥᱤᱨᱡᱟᱹᱣᱤᱡ ᱟᱢᱮ ᱢᱮᱱ ᱠᱟᱜ ᱢᱮᱭᱟ, ᱛᱮᱦᱮᱧ ᱫᱚ ᱟᱢ ᱫᱚ ᱥᱟᱱᱛᱟᱲᱟᱜ ᱟᱹᱨᱤᱪᱟᱹᱞᱤ ᱢᱟᱱᱟᱣ ᱵᱟᱛᱟᱣ ᱠᱟᱛᱮ ᱛᱟᱦᱮᱱ ᱢᱮ, ᱟᱢᱨᱮᱱ ᱵᱚᱸᱜᱟ ᱵᱩᱨᱩ ᱫᱮᱵᱟ ᱥᱮᱵᱟ ᱠᱟᱛᱮ ᱟᱢ ᱫᱷᱚᱨᱚᱢ ᱰᱟᱦᱟᱨ ᱛᱮ ᱛᱟᱦᱮᱱ ᱢᱮ, ᱥᱚᱨᱮᱥᱮᱢ ᱡᱤᱛᱠᱟᱹᱨᱚᱜᱼᱟ᱾ ᱢᱩᱥᱞᱟᱹ ᱦᱚᱸ ᱚᱱᱠᱟᱭ ᱢᱮᱱ ᱠᱟᱜ ᱠᱚᱣᱟ, ᱠᱷᱨᱤᱥᱴᱟᱱ ᱦᱚᱸᱭ ᱢᱮᱱ ᱠᱟᱜ ᱠᱚᱣᱟ, ᱟᱨ ᱮᱴᱟᱜ ᱡᱟᱹᱛ ᱦᱚᱸᱭ ᱢᱮᱱ ᱠᱟᱜ ᱠᱚᱣᱟ᱾ ᱢᱮᱱᱠᱷᱟᱱ ᱛᱮᱦᱮᱧ ᱪᱮᱫ ᱵᱚᱱ ᱧᱮᱞ ᱮᱫᱟ? ᱢᱩᱥᱞᱟᱹ ᱠᱚᱦᱚᱸ ᱫᱤᱱ ᱠᱚ ᱟᱞᱞᱟᱣᱟᱭ ᱠᱟᱱᱟ, ᱟᱨ ᱢᱚᱞᱚᱝ ᱴᱷᱚᱠᱟᱣ ᱴᱷᱚᱠᱟᱣ ᱛᱮᱠᱚ ᱴᱷᱚᱠᱟᱣ ᱯᱷᱩᱴᱟᱹᱣ ᱪᱟᱵᱟᱭᱮᱫ ᱛᱟᱠᱚᱣᱟ᱾ ᱧᱮᱞ ᱫᱟᱯᱮ ᱥᱮ ᱵᱟᱝᱟ? ᱩᱱᱠᱩ ᱟᱠᱚᱨᱮᱱ, ᱩᱱᱠᱩ ᱫᱚ ᱦᱤᱱᱫᱩ ᱵᱚᱸᱜᱟ ᱵᱟᱠᱚ ᱯᱩᱡᱟᱹᱭᱟ, ᱟᱵᱚᱱᱟᱜ ᱵᱟᱠᱚ ᱯᱩᱡᱟᱹᱭᱟ, ᱢᱮᱱᱠᱷᱟᱱ ᱩᱱᱠᱩ ᱟᱠᱚᱨᱮᱱ ᱵᱚᱸᱜᱟ ᱯᱩᱡᱟᱹ ᱯᱩᱡᱟᱹ ᱛᱮ ᱟᱠᱚ ᱫᱚᱠᱚ ᱞᱟᱦᱟᱜ ᱠᱟᱱᱟ᱾ ᱛᱮᱦᱮᱧ ᱥᱚᱨᱮᱥ ᱴᱷᱟᱶ ᱨᱮ ᱢᱩᱥᱞᱟᱹ ᱢᱮᱱᱟᱜ ᱠᱚᱣᱟ᱾ ᱛᱮᱦᱮᱧ ᱦᱤᱱᱫᱩ ᱠᱚᱦᱚᱸ ᱡᱟᱦᱟᱸᱭ ᱟᱥᱚᱞ ᱵᱟᱢᱵᱽᱨᱮ ᱠᱟᱱᱟ ᱠᱚ ᱦᱤᱱᱫᱩ, ᱩᱱᱠᱩ ᱠᱚᱦᱚᱸ ᱟᱠᱚᱣᱟᱜ ᱢᱚᱱᱫᱤᱨ ᱢᱮᱱᱟᱜᱼᱟ, ᱚᱱᱟ ᱢᱚᱱᱫᱤᱨ ᱨᱮᱠᱚ ᱯᱩᱡᱟᱹᱭᱮᱫ ᱛᱮ ᱩᱱᱠᱩ ᱦᱚᱸ ᱛᱩᱲᱩᱠ ᱵᱟᱠᱚ ᱯᱩᱡᱟᱹ ᱟᱠᱚᱣᱟ, ᱟᱵᱚ ᱦᱚᱲᱟᱜ ᱦᱚᱸ ᱵᱟᱠᱚ ᱯᱩᱡᱟᱹᱭᱟ, ᱩᱱᱠᱩ ᱪᱟᱨᱪ ᱨᱮᱦᱚᱸ ᱵᱟᱠᱚ ᱯᱩᱡᱟᱹᱭᱟ, ᱢᱮᱱᱠᱷᱟᱱ ᱟᱠᱚᱣᱟᱜ ᱦᱤᱱᱫᱩ ᱵᱚᱸᱜᱟ ᱯᱩᱡᱟᱹ ᱠᱟᱛᱮ ᱟᱠᱚ ᱠᱚ ᱥᱚᱨᱮᱥᱚᱜ ᱠᱟᱱᱟ᱾ ᱢᱮᱱᱠᱷᱟᱱ ᱟᱵᱚ ᱞᱮᱞᱦᱟ ᱥᱟᱱᱛᱟᱲ ᱟᱵᱚᱨᱮᱱ ᱵᱚᱸᱜᱟ ᱵᱩᱨᱩ ᱵᱟᱹᱜᱤ ᱠᱟᱛᱮ ᱛᱮᱦᱮᱧ ᱫᱚ ᱪᱤᱠᱟᱹᱭ ᱫᱟᱵᱚᱱ? ᱢᱤᱫᱴᱟᱝ ᱦᱟᱱᱟ ᱜᱚᱲᱟᱱᱮᱢ ᱪᱟᱞᱟᱜ ᱠᱟᱱᱟ, ᱢᱮᱱᱠᱷᱟᱱ ᱱᱚᱣᱟ ᱜᱚᱲᱟᱱᱮᱢ ᱪᱟᱞᱟᱜ ᱠᱟᱱᱟ, ᱟᱢᱤᱡ ᱡᱟᱦᱟᱸᱭ ᱵᱚᱸᱜᱟ, ᱩᱱᱤ ᱫᱚ ᱵᱟᱢ ᱧᱮᱞ ᱧᱟᱢᱮ ᱠᱟᱱᱟ᱾ ᱪᱮᱫᱟᱜ ᱵᱟᱢ ᱧᱮᱞ ᱧᱟᱢᱮ ᱠᱟᱱᱟ? ᱟᱢᱟᱜ ᱱᱟᱜᱟᱢ ᱵᱟᱢ ᱵᱟᱲᱟᱭᱟ, ᱟᱢ ᱢᱮᱫ ᱵᱟᱝ ᱵᱩᱥᱟᱹᱲ ᱠᱟᱜ ᱢᱮᱭᱟ᱾ ᱛᱮᱦᱮᱧ ᱪᱮᱫ ᱵᱚᱱ ᱧᱮᱞ ᱮᱫᱟ? ᱞᱟᱹᱭ ᱫᱟᱵᱚᱱ ᱡᱟᱦᱮᱨ ᱵᱚᱸᱜᱟ ᱥᱟᱱᱛᱟᱲ ᱠᱚ ᱪᱮᱸᱜᱷᱟᱜ ᱯᱮ, ᱪᱮᱸᱜᱷᱟᱜ ᱯᱮ, ᱢᱮᱱᱠᱷᱟᱱ ᱡᱟᱦᱮᱨ ᱡᱮ ᱱᱚᱰᱮ ᱠᱟᱱᱟ, ᱱᱚᱰᱮ ᱟᱢᱟᱜ ᱵᱷᱚᱠᱛᱤ ᱵᱟᱝ ᱦᱤᱡᱩᱜ ᱠᱟᱱᱟ᱾ ᱜᱚᱰ ᱟᱢᱮᱢ ᱢᱚᱱᱮᱭᱮᱫᱟ ᱱᱚᱣᱟ ᱫᱚ ᱪᱮᱫ? ᱢᱤᱫᱴᱟᱝ ᱡᱷᱟᱠ ᱡᱷᱟᱠ, ᱱᱚᱣᱟ ᱨᱟᱹᱯᱩᱫ ᱠᱟᱛᱮ ᱱᱚᱰᱮ ᱡᱚᱠᱷᱚᱱ ᱢᱤᱫᱴᱟᱝ ᱢᱚᱱᱫᱤᱨ ᱵᱮᱱᱟᱜᱼᱟ, ᱢᱚᱥᱡᱤᱫ ᱵᱮᱱᱟᱜᱼᱟ, ᱩᱱ ᱥᱚᱢᱚᱭ ᱫᱚ ᱟᱢ ᱯᱷᱚᱞ ᱯᱟᱠᱚᱲ ᱟᱹᱜᱩ ᱠᱟᱛᱮ ᱱᱚᱰᱮ ᱜᱮ ᱫᱚᱢᱮᱢ ᱜᱚᱰᱟᱜᱼᱟ, ᱢᱮᱱᱠᱷᱟᱱ ᱱᱚᱰᱮ ᱫᱚ ᱵᱚᱸᱜᱟ ᱵᱟᱹᱱᱩᱜ ᱜᱮᱭᱟ᱾ ᱢᱟᱭᱠᱮᱞ ᱢᱚᱫᱷᱩᱥᱩᱫᱚᱱ ᱫᱚᱛᱛᱚᱣᱟᱜ ᱠᱟᱛᱷᱟ ᱯᱮ ᱟᱸᱡᱚᱢ ᱟᱠᱟᱫᱟ? ᱡᱟᱦᱟᱸᱭ ᱢᱟᱭᱠᱮᱞ ᱢᱚᱫᱷᱩᱥᱩᱫᱚᱱ ᱫᱚᱛᱛᱚ ᱟᱡ ᱦᱤᱱᱫᱩ ᱥᱚᱢᱟᱡᱽ ᱨᱮ ᱦᱩᱭ ᱠᱟᱛᱮ ᱠᱷᱨᱤᱥᱴᱟᱱ ᱞᱮᱱᱟᱭ, ᱟᱹᱰᱤ ᱢᱟᱨᱟᱝ ᱠᱚᱵᱤ ᱛᱟᱦᱮᱸ ᱞᱮᱱᱟᱭ᱾ ᱩᱱᱤ ᱢᱟᱭᱠᱮᱞ ᱢᱚᱫᱷᱩᱥᱩᱫᱚᱱᱮ ᱪᱟᱹᱭ ᱞᱮᱫᱟ ᱟᱡ ᱡᱟᱦᱟᱸ ᱵᱤᱥᱥᱚ ᱠᱚᱵᱤ ᱵᱮᱱᱟᱜᱼᱟ ᱱᱚᱣᱟ ᱣᱟᱨᱞᱰ ᱵᱤᱥᱥᱚ ᱵᱷᱤᱛᱤᱨ ᱨᱮ, ᱢᱮᱱᱠᱷᱟᱱ ᱢᱟᱭᱠᱮᱞ ᱢᱚᱫᱷᱩᱥᱩᱫᱚᱱ ᱫᱚᱛᱛᱚ ᱫᱷᱚᱨᱢᱚᱭ ᱯᱟᱞᱴᱟᱣ ᱠᱮᱫᱟ᱾ ᱢᱩᱪᱟᱹᱫ ᱢᱩᱪᱟᱹᱫ ᱛᱮᱦᱚᱸᱭ ᱚᱞ ᱠᱮᱫᱟ ᱡᱮ ᱤᱧᱤᱧ ᱦᱤᱱᱫᱩ ᱠᱷᱚᱱᱟᱜ ᱤᱧ ᱢᱩᱥᱞᱟᱹ ᱠᱟᱱᱟ, ᱦᱟᱯᱮᱱ ᱫᱤᱱ ᱨᱮ ᱤᱧ ᱫᱚ ᱟᱫᱚ ᱵᱟᱹᱧ ᱤᱭᱟᱹᱭᱟ, ᱠᱷᱨᱤᱥᱴᱟᱱᱚᱜᱼᱟ᱾ ᱢᱟᱭᱠᱮᱞ ᱢᱚᱫᱷᱩᱥᱩᱫᱚᱱ ᱫᱚᱛᱛᱚ ᱚᱱᱟ ᱢᱩᱪᱟᱹᱫ ᱨᱮ ᱚᱞ ᱠᱮᱫᱟ ᱡᱮ ᱮᱦᱳ ᱦᱤᱱᱫᱩ ᱦᱚᱲ, ᱤᱧ ᱡᱟᱦᱟᱸ ᱵᱷᱩᱞᱤᱧ ᱠᱟᱹᱢᱤ ᱠᱟᱫᱟ, ᱦᱟᱯᱮᱱ ᱫᱤᱱ ᱨᱮ ᱟᱞᱚ ᱟᱯᱮ ᱵᱷᱩᱞ ᱯᱮ ᱠᱟᱹᱢᱤᱭᱟ, ᱟᱯᱮ ᱦᱤᱱᱫᱩ ᱥᱚᱢᱟᱡᱽ ᱨᱮᱜᱮ ᱛᱟᱦᱮᱱ ᱯᱮ, ᱟᱞᱚ ᱯᱮ ᱠᱷᱨᱤᱥᱴᱟᱱᱚᱜ ᱛᱟᱵᱚᱱᱟ᱾ ᱢᱟᱭᱠᱮᱞ ᱢᱚᱫᱷᱩᱥᱩᱫᱚᱱ ᱫᱚᱛᱛᱚ ᱚᱱᱟᱭ ᱚᱞ ᱠᱟᱫᱟ᱾ ᱨᱚᱵᱤᱱᱫᱨᱚᱱᱟᱛᱷ ᱴᱷᱟᱠᱩᱨ ᱪᱮᱫ ᱮ ᱚᱞ ᱠᱟᱫᱟ? ᱨᱚᱵᱤᱱᱫᱨᱚᱱᱟᱛᱷ ᱴᱷᱟᱠᱩᱨ ᱢᱤᱫᱴᱟᱝ ᱠᱚᱵᱤᱛᱟ ᱨᱮ ᱚᱞ ᱠᱟᱫᱟ, ᱪᱮᱫ ᱚᱞ ᱠᱟᱫᱟ? ᱡᱟᱦᱟᱸᱭ ᱢᱚᱱᱫᱤᱨ ᱠᱚ ᱵᱮᱱᱟᱣᱟ, ᱚᱸᱰᱮ ᱫᱚ ᱵᱚᱸᱜᱟ ᱵᱟᱠᱚ ᱛᱟᱦᱮᱱᱟ᱾ ᱢᱚᱱᱫᱤᱨ ᱡᱟᱦᱟᱸ ᱨᱮ ᱛᱟᱦᱮᱱᱟ, ᱚᱸᱰᱮ ᱫᱚ ᱵᱚᱸᱜᱟ ᱵᱟᱠᱚ ᱛᱟᱦᱮᱱᱟ, ᱵᱚᱸᱜᱟ ᱴᱷᱟᱶ ᱨᱮ ᱵᱚᱸᱜᱟ ᱠᱚ ᱛᱟᱦᱮᱱᱟ᱾ ᱛᱟᱦᱞᱮ ᱵᱚᱸᱜᱟ ᱴᱷᱟᱶ ᱫᱚ ᱚᱠᱟ ᱠᱟᱱᱟ? ᱵᱚᱸᱜᱟ ᱢᱚᱱᱫᱤᱨ ᱮ ᱵᱮᱱᱟᱣ ᱠᱟᱫᱟ, ᱵᱚᱸᱜᱟ ᱢᱚᱥᱡᱤᱫ ᱮ ᱵᱮᱱᱟᱣ ᱠᱟᱫᱟ᱾ ᱚᱠᱚᱭ ᱠᱚ ᱵᱮᱱᱟᱣ ᱠᱟᱫᱟ ᱢᱚᱱᱫᱤᱨ, ᱢᱚᱥᱡᱤᱫ, ᱜᱤᱨᱡᱟ? ᱢᱟᱹᱱᱢᱤ᱾ ᱛᱟᱦᱞᱮ ᱡᱟᱦᱟᱸᱭ ᱢᱟᱹᱱᱢᱤ ᱠᱚ ᱵᱮᱱᱟᱣ ᱠᱮᱫᱟ ᱢᱚᱱᱫᱤᱨ, ᱢᱚᱥᱡᱤᱫ, ᱜᱤᱨᱡᱟ, ᱛᱟᱦᱞᱮ ᱟᱢ ᱫᱚ ᱢᱟᱹᱱᱢᱤ ᱜᱮ ᱯᱩᱡᱟᱹᱣᱟᱭ ᱢᱮᱥᱮ᱾ ᱟᱵᱚ ᱫᱚ ᱵᱚᱸᱜᱟᱣᱟᱜ ᱴᱷᱟᱶ ᱨᱮ ᱵᱚᱸᱜᱟ ᱵᱚᱱ ᱯᱩᱡᱟᱹᱭᱮᱫᱟ᱾ ᱵᱚᱸᱜᱟᱣᱟᱜ ᱴᱷᱟᱶ ᱫᱚ ᱚᱠᱟ? ᱫᱷᱟᱹᱨᱛᱤ ᱟᱨ ᱫᱟᱨᱮ᱾ ᱚᱠᱚᱭ ᱛᱮᱭᱟᱨ ᱠᱟᱫᱟ ᱫᱷᱟᱹᱨᱛᱤ ᱟᱨ ᱫᱟᱨᱮ? ᱵᱟᱵᱫᱷᱚ ᱞᱟᱹᱭ ᱛᱟᱵᱚᱱ ᱯᱮ, ᱚᱠᱚᱭ ᱛᱮᱭᱟᱨ ᱠᱟᱫᱟ? ᱵᱚᱸᱜᱟᱭ ᱛᱮᱭᱟᱨ ᱠᱟᱫᱟ, ᱫᱟᱲᱮ ᱛᱮᱭᱟᱨ ᱠᱟᱫᱟ ᱵᱚᱸᱜᱟ, ᱫᱷᱟᱹᱨᱛᱤ ᱛᱮᱭᱟᱨ ᱠᱟᱫᱟ ᱵᱚᱸᱜᱟ᱾ ᱚᱱᱟ ᱛᱮᱜᱮ ᱟᱵᱚ ᱫᱚ ᱵᱚᱸᱜᱟ ᱦᱚᱲ ᱠᱟᱱᱟ ᱵᱚ᱾ ᱟᱵᱚ ᱫᱚ ᱚᱱᱟ ᱛᱮᱜᱮ ᱫᱟᱲᱮ ᱞᱟᱛᱟᱨ ᱨᱮ ᱟᱵᱚ ᱵᱚ ᱵᱚᱸᱜᱟᱜᱼᱟ᱾ ᱟᱨ ᱛᱮᱦᱮᱧ ᱱᱚᱣᱟ ᱦᱟᱥᱟ ᱡᱟᱦᱟᱸ ᱠᱚ ᱞᱟᱹᱭᱫᱟ, ᱱᱤᱛᱚᱜ ᱡᱷᱚᱛᱚ ᱠᱚ ᱞᱟᱹᱭᱫᱟ, ᱱᱚᱣᱟ ᱦᱟᱥᱟ ᱫᱚ ᱦᱩᱭᱩᱜ ᱠᱟᱱᱟ ᱟᱭᱳ, ᱢᱤᱫᱴᱤ ᱢᱟ᱾ ᱛᱮᱦᱮᱧ ᱱᱚᱣᱟ ᱵᱷᱟᱨᱚᱛ, ᱱᱚᱣᱟ ᱯᱚᱥᱪᱤᱢ ᱵᱟᱝᱞᱟ ᱡᱟᱦᱟᱸᱭ ᱥᱚᱨᱠᱟᱨ ᱪᱟᱞᱟᱣ ᱫᱟ, ᱩᱱᱤ ᱦᱚᱸ ᱞᱟᱹᱭᱫᱟ ᱢᱟ ᱢᱟᱴᱤ ᱢᱟᱱᱩᱥᱮᱨ ᱥᱚᱨᱠᱟᱨ᱾ ᱛᱟᱨ ᱢᱟᱱᱮ ᱪᱮᱫ? ᱟᱭᱳ ᱜᱮ ᱦᱩᱭᱩᱜ ᱠᱟᱱᱟ ᱦᱟᱥᱟ, ᱦᱟᱥᱟ ᱜᱮ ᱟᱭᱳ᱾ ᱟᱨ ᱟᱵᱚ ᱛᱤᱥ ᱥᱮᱫᱟᱭ ᱨᱮ ᱟᱵᱚᱨᱮᱱ ᱦᱟᱯᱲᱟᱢ ᱠᱚ ᱵᱟᱲᱟᱭ ᱛᱟᱦᱮᱸᱫ, ᱵᱚᱸᱜᱟ ᱫᱚ ᱚᱠᱟᱨᱮ ᱛᱟᱦᱮᱱᱟ? ᱵᱚᱸᱜᱟ ᱴᱷᱟᱶ ᱨᱮ᱾ ᱵᱚᱸᱜᱟ ᱴᱷᱟᱶ ᱫᱚ ᱦᱩᱭᱩᱜ ᱠᱟᱱᱟ ᱫᱟᱨᱮ, ᱟᱨ ᱫᱟᱨᱮ ᱞᱟᱛᱟᱨ ᱨᱮ ᱡᱟᱦᱟᱸ ᱵᱚᱥ ᱢᱟᱛᱟ, ᱚᱱᱟ ᱫᱚ ᱦᱩᱭᱩᱜ ᱠᱟᱱᱟ ᱵᱚᱸᱜᱟ ᱴᱷᱟᱶ᱾ ᱛᱮᱦᱮᱧ ᱱᱚᱜᱼᱚ ᱱᱚᱣᱟ ᱡᱟᱦᱮᱨ ᱵᱮᱲᱦᱟᱭ ᱨᱮ ᱧᱮᱞ ᱛᱟᱵᱚᱱ ᱯᱮ, ᱡᱟᱦᱮᱨ ᱵᱮᱲᱦᱟᱭ ᱨᱮ ᱥᱤᱨᱤᱡ ᱫᱟᱨᱮ ᱢᱮᱱᱟᱜᱼᱟ, ᱟᱠᱟᱥᱵᱟᱬᱤ ᱫᱟᱨᱮ ᱢᱮᱱᱟᱜᱼᱟ, ᱵᱟᱲᱮ ᱫᱟᱨᱮ ᱢᱮᱱᱟᱜᱼᱟ, ᱱᱚᱝᱠᱟᱱᱟᱜ ᱵᱷᱤᱱᱟᱹ ᱵᱷᱤᱱᱟᱹ ᱫᱟᱨᱮ ᱢᱮᱱᱟᱜᱼᱟ᱾ ᱛᱟᱦᱞᱮ ᱫᱷᱟᱹᱨᱛᱤ ᱥᱤᱥᱤᱨᱡᱟᱹᱣᱤᱡ ᱱᱚᱣᱟ ᱢᱤᱫᱴᱟᱝ ᱴᱷᱟᱶ ᱨᱮᱜᱮ ᱵᱷᱤᱱᱟᱹ ᱵᱷᱤᱱᱟᱹ ᱫᱟᱨᱮ ᱛᱮᱭᱟᱨ ᱟᱠᱟᱫᱟ᱾ ᱪᱮᱫᱟᱜ ᱮ ᱛᱮᱭᱟᱨ ᱟᱠᱟᱫᱟ? ᱩᱱᱤ ᱥᱤᱥᱤᱨᱡᱟᱹᱣᱤᱡ ᱮ ᱛᱮᱭᱟᱨ ᱠᱮᱫᱟ᱾ ᱟᱨ ᱟᱵᱚ ᱩᱱᱤ ᱥᱤᱥᱤᱨᱡᱟᱹᱣᱤᱡ ᱴᱷᱮᱱ ᱟᱵᱚ ᱡᱟᱦᱮᱨ ᱨᱮ ᱢᱤᱫ ᱪᱷᱚᱴ ᱢᱚᱞᱚᱝ ᱯᱷᱩᱸᱠᱟᱣ ᱠᱟᱛᱮ ᱟᱵᱚ ᱵᱚᱱ ᱜᱚᱸᱰᱟ᱾ ᱪᱮᱫᱟᱜ ᱵᱚᱱ ᱜᱚᱸᱰᱟ? ᱚᱱᱟ ᱫᱟᱲᱮ ᱦᱟᱛᱟᱣ ᱞᱟᱹᱜᱤᱫ ᱛᱮ᱾ ᱢᱤᱫᱴᱟᱝ ᱦᱟᱥᱟ ᱠᱷᱚᱱᱟᱜ ᱜᱮ ᱜᱷᱟᱥ ᱡᱟᱱᱟᱢᱚᱜ ᱠᱟᱱᱟ, ᱢᱤᱫᱴᱟᱝ ᱦᱟᱥᱟ ᱠᱷᱚᱱᱟᱜ ᱜᱮ ᱟᱹᱞᱩ ᱡᱟᱱᱟᱢᱚᱜ ᱠᱟᱱᱟ, ᱢᱤᱫᱴᱟᱝ ᱦᱟᱥᱟ ᱠᱷᱚᱱᱟᱜ ᱜᱮ ᱛᱟᱞᱮ ᱫᱟᱨᱮ ᱡᱟᱱᱟᱢᱚᱜ ᱠᱟᱱᱟ, ᱢᱤᱫᱴᱟᱝ ᱦᱟᱥᱟ ᱠᱷᱚᱱᱟᱜ ᱜᱮ ᱵᱟᱲᱮ ᱫᱟᱨᱮ ᱡᱟᱱᱟᱢᱚᱜ ᱠᱟᱱᱟ᱾ ᱛᱮᱦᱮᱧ ᱟᱢᱟᱜ ᱦᱚᱸᱛᱚ ᱠᱩᱠᱢᱩ ᱢᱮᱱᱟᱜᱼᱟ ᱡᱮ ᱤᱧᱤᱡ ᱠᱩᱲᱤ ᱜᱤᱫᱽᱨᱟᱹᱭ ᱚᱞᱚᱜ ᱢᱟ, ᱤᱧ ᱱᱟᱯᱟᱭ ᱛᱤᱧ ᱛᱟᱦᱮᱱ ᱢᱟ, ᱤᱧ ᱱᱟᱯᱟᱭ ᱛᱮ ᱛᱟᱦᱮᱸ ᱞᱮᱱᱠᱷᱟᱱ ᱫᱚ ᱚᱠᱚᱭ ᱵᱚᱸᱜᱟᱧ ᱫᱮᱵᱟ ᱥᱮᱵᱟᱭᱟ? ᱛᱮᱦᱮᱧ ᱡᱟᱦᱟᱸᱭ ᱵᱚᱸᱜᱟ ᱫᱟᱲᱮᱭ ᱮᱢᱚᱜ ᱠᱟᱱᱟ, ᱛᱟᱦᱞᱮ ᱟᱵᱚ ᱱᱚᱰᱮ ᱢᱚᱞᱚᱝ ᱨᱮ ᱪᱮᱫ ᱢᱮᱱᱟᱜᱼᱟ ᱵᱟᱲᱟᱭᱟᱵᱚᱱ? ᱢᱚᱞᱚᱝ ᱨᱮ ᱪᱮᱫ ᱛᱟᱦᱮᱱᱟ ᱵᱟᱲᱟᱭᱟᱵᱚᱱ ᱛᱚ? ᱡᱟᱝ ᱵᱟᱦᱟ᱾ ᱢᱩᱪᱟᱹᱫ ᱠᱟᱹᱢᱤ ᱨᱮ ᱟᱵᱚ ᱫᱚ ᱡᱚᱠᱷᱚᱱ ᱵᱚᱱ ᱜᱚᱡ ᱜᱩᱨᱩᱜᱼᱟ, ᱜᱚᱡ ᱜᱩᱨ ᱠᱟᱛᱮ ᱟᱵᱚ ᱫᱚᱦᱚᱱ ᱠᱤᱝᱵᱟ ᱠᱚ ᱛᱚᱯᱟ ᱵᱚᱱᱟ, ᱟᱵᱚᱣᱟᱜ ᱡᱟᱝ ᱵᱟᱦᱟ ᱱᱟᱹᱭ ᱫᱟᱜ ᱨᱮᱠᱚ ᱵᱚᱦᱮᱞᱟ᱾ ᱚᱱᱟᱛᱮ ᱚᱱᱟ ᱡᱟᱝ ᱵᱟᱦᱟ ᱫᱚ ᱢᱚᱞᱚᱝ ᱨᱮ ᱛᱟᱦᱮᱱᱟ᱾ ᱟᱨ ᱛᱮᱦᱮᱧ ᱢᱩᱥᱞᱟᱹ ᱠᱚᱦᱚᱸ ᱢᱚᱞᱚᱝ ᱴᱷᱩᱠᱟᱣ ᱴᱷᱩᱠᱟᱣ ᱠᱟᱛᱮ ᱠᱚ ᱴᱷᱩᱠᱟᱣ ᱯᱩᱴᱩᱨᱮᱫ ᱛᱟᱠᱚᱣᱟ᱾ ᱢᱮᱱᱠᱷᱟᱱ ᱢᱩᱥᱞᱟᱹ ᱠᱚ ᱠᱩᱞᱤ ᱠᱚᱢᱮ ᱥᱮ ᱡᱮ ᱢᱚᱞᱚᱝ ᱨᱮ ᱪᱮᱫᱟᱜ ᱟᱢ ᱴᱷᱩᱠᱟᱣ ᱯᱩᱴᱩᱨᱮᱫ ᱛᱟᱢᱟ, ᱪᱮᱫ ᱢᱮᱱᱟᱜᱼᱟ? ᱦᱤᱱᱫᱩ ᱠᱚ ᱡᱳᱨ ᱦᱟᱛ ᱠᱟᱛᱮ ᱢᱚᱞᱚᱝ ᱨᱮ ᱴᱷᱩᱠᱟᱣ ᱠᱟᱛᱮ ᱠᱚ ᱜᱚᱸᱰᱟ, ᱠᱤᱱᱛᱩ ᱵᱟᱠᱚ ᱵᱟᱰᱟᱭᱟ ᱢᱚᱞᱚᱝ ᱨᱮ ᱪᱮᱫ ᱢᱮᱱᱟᱜᱼᱟ᱾ ᱚᱱᱟ ᱨᱮᱱᱟᱜ ᱫᱚᱨᱥᱚᱱ ᱫᱚ ᱟᱵᱚ ᱵᱚ ᱵᱟᱰᱟᱭᱟ ᱡᱮ ᱢᱚᱞᱚᱝ ᱨᱮᱫᱚ ᱡᱟᱝ ᱵᱟᱦᱟ ᱢᱮᱱᱟᱜᱼᱟ, ᱟᱨ ᱚᱱᱟ ᱡᱟᱝ ᱵᱟᱦᱟ ᱫᱟᱨᱟᱭ ᱛᱮᱜᱮ ᱟᱢᱟᱜ ᱫᱟᱲᱮ ᱫᱚ ᱥᱚᱧᱪᱚᱭᱚᱜᱼᱟ᱾ ᱛᱮᱦᱮᱧ ᱟᱢᱤᱡ ᱜᱤᱫᱽᱨᱟᱹ ᱱᱟᱯᱟᱭ ᱛᱮ ᱛᱟᱦᱮᱱ ᱞᱟᱹᱜᱤᱫ ᱛᱮ ᱟᱢ ᱪᱤᱠᱟᱹᱭᱟᱢ? ᱢᱚᱞᱚᱝ ᱨᱮ ᱴᱷᱩᱠᱟᱣ ᱠᱟᱛᱮ ᱡᱟᱦᱮᱨ ᱨᱮ ᱢᱤᱫ ᱫᱤᱱ ᱜᱚᱸᱰ ᱢᱮ, ᱱᱤᱨᱵᱟᱨ ᱩᱯᱟᱹᱥ ᱛᱤᱨᱟᱹᱥ ᱠᱟᱛᱮ, ᱚᱱᱟ ᱫᱚ ᱜᱮᱡ ᱜᱩᱨᱤᱡ ᱠᱟᱛᱮ, ᱚᱱᱟ ᱫᱚ ᱵᱟᱦᱟ ᱠᱤᱝᱵᱟ ᱢᱟᱜ ᱢᱚᱬᱮ ᱨᱮ᱾ ᱛᱟᱦᱞᱮ ᱟᱢ ᱡᱚᱠᱷᱚᱱ ᱡᱷᱚᱛᱚ ᱦᱚᱲ ᱢᱤᱫ ᱫᱤᱱ ᱦᱤᱞᱳᱜ ᱱᱚᱣᱟ ᱜᱟᱶᱛᱟ ᱨᱮᱱ ᱥᱟᱱᱟᱢ ᱦᱚᱲ ᱢᱚᱞᱚᱝ ᱴᱷᱩᱠᱟᱣ ᱠᱟᱛᱮ ᱯᱮ ᱜᱚᱸᱰᱟ, ᱚᱱᱟ ᱢᱚᱞᱚᱝ ᱠᱷᱚᱱᱟᱜ ᱡᱟᱦᱟᱸ ᱫᱟᱲᱮ ᱟᱢᱮᱢ ᱟᱨᱡᱟᱣᱟ, ᱟᱢ ᱢᱚᱱᱮ ᱢᱚᱱᱮ ᱛᱮᱢ ᱞᱟᱹᱭᱟ ᱡᱮ ᱟᱢ ᱡᱟᱦᱟᱸᱢ ᱠᱷᱚᱡᱽ ᱠᱟᱱᱟ, ᱚᱱᱟ ᱠᱷᱚᱡᱽ ᱫᱚ ᱟᱢ ᱜᱮᱭ ᱮᱢᱟᱢᱟ᱾ ᱚᱱᱟ ᱫᱚ ᱚᱠᱚᱭ? ᱩᱱᱤ ᱫᱷᱟᱹᱨᱛᱤ ᱟᱭᱳ, ᱡᱟᱦᱟᱸ ᱥᱨᱤᱥᱴᱤ ᱠᱚᱨᱛᱟ, ᱩᱱᱤ ᱜᱮ ᱚᱱᱟ ᱫᱚᱭ ᱮᱢᱟᱢᱟ᱾ ᱪᱮᱫ ᱮ ᱮᱢᱟᱢᱟ? ᱚᱱᱟ ᱫᱟᱲᱮᱭ ᱮᱢᱟᱢᱟ᱾ ᱟᱫᱚ ᱚᱱᱟ ᱫᱟᱲᱮ ᱫᱚ ᱟᱢ ᱦᱟᱛᱟᱣ ᱦᱩᱭᱩᱜ ᱛᱟᱢᱟ, ᱟᱢ ᱵᱟᱰᱟᱭ ᱦᱩᱭᱩᱜ ᱛᱟᱢᱟ, ᱛᱚᱵᱮᱱᱟ ᱟᱢ ᱱᱟᱯᱟᱭᱮᱢ ᱛᱟᱦᱮᱱᱟ, ᱥᱩᱠ ᱨᱮᱢ ᱛᱟᱦᱮᱱᱟ᱾ ᱛᱮᱦᱮᱧ ᱟᱢ ᱡᱩᱫᱤ ᱟᱢᱤᱡ ᱟᱭᱳ ᱟᱢ ᱵᱟᱢ ᱠᱚᱭᱮᱭᱟ, ᱡᱟᱦᱟᱸᱭ ᱟᱭᱳ ᱴᱷᱮᱱ ᱪᱟᱞᱟᱜ ᱢᱮ, ᱟᱢ ᱚᱱᱟ ᱥᱩᱠ ᱵᱟᱢ ᱧᱟᱢᱟ᱾ ᱛᱮᱦᱮᱧ ᱟᱢ ᱡᱩᱫᱤ ᱜᱤᱫᱽᱨᱟᱹ ᱡᱟᱦᱟᱸ ᱨᱮᱜᱮ ᱪᱟᱞᱟᱜᱼᱟ, ᱛᱚᱦᱚᱫᱚᱜᱼᱟᱭ, ᱵᱟᱡᱟᱜᱼᱟᱭ, ᱯᱳᱭᱞᱳ ᱚᱠᱚᱭᱮ ᱠᱷᱚᱡᱮᱭᱟ? ᱟᱡ ᱭᱩ ᱠᱤᱝᱵᱟ ᱟᱡ ᱵᱟᱵᱟ᱾ ᱛᱟᱦᱞᱮ ᱟᱡ ᱭᱩ ᱠᱤᱝᱵᱟ ᱟᱡ ᱵᱟᱵᱟ ᱪᱮᱫᱟᱜ ᱮ ᱠᱷᱚᱡᱽ ᱠᱤᱱᱟ? ᱵᱟᱰᱟᱭᱟᱭ ᱩᱱᱤ ᱜᱤᱫᱽᱨᱟᱹ, ᱤᱧᱤᱡ ᱡᱟᱦᱟᱸᱭ ᱥᱩᱨᱚᱠᱠᱷᱟ ᱫᱚ ᱦᱩᱭᱩᱜ ᱠᱟᱱᱟ ᱤᱧ ᱵᱟᱵᱟ ᱠᱤᱝᱵᱟ ᱤᱧ ᱟᱭᱳ᱾ ᱛᱟᱦᱞᱮ ᱟᱵᱚᱨᱮᱱ ᱛᱮᱦᱮᱧ ᱥᱩᱨᱚᱠᱠᱷᱟ ᱫᱚᱠᱚ ᱦᱩᱭᱩᱜ ᱠᱟᱱᱟ ᱚᱠᱚᱭ? ᱟᱵᱚᱨᱮᱱ ᱡᱟᱦᱮᱨ ᱵᱚᱸᱜᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱵᱚ ᱡᱩᱫᱤ ᱵᱟᱧᱪᱟᱣ ᱠᱚ ᱫᱚᱦᱚ ᱵᱚᱱ ᱠᱷᱟᱱ, ᱱᱩᱠᱩ ᱵᱚᱸᱜᱟ ᱵᱩᱨᱩ ᱜᱮ ᱟᱵᱚ ᱠᱚ ᱵᱟᱧᱪᱟᱣ ᱫᱚᱦᱚ ᱵᱚᱱᱟ᱾ ᱛᱮᱦᱮᱧ ᱦᱤᱱᱫᱩ ᱨᱮᱢ ᱪᱟᱞᱟᱜ, ᱢᱩᱥᱞᱟᱹ ᱴᱷᱮᱱᱮᱢ ᱪᱟᱞᱟᱜ, ᱠᱷᱨᱤᱥᱴᱟᱱ ᱴᱷᱮᱱᱮᱢ ᱪᱟᱞᱟᱜ, ᱟᱢ ᱫᱚ ᱠᱤᱱᱛᱩ ᱮᱴᱟᱜ ᱵᱚᱸᱜᱟ ᱠᱚᱫᱚ ᱚᱦᱚ ᱠᱚ ᱵᱟᱧᱪᱟᱣ ᱢᱮᱭᱟ ᱟᱨ ᱵᱟᱠᱚ ᱵᱟᱧᱪᱟᱣ ᱫᱟᱲᱮᱭᱟᱢᱟ᱾ ᱱᱚᱣᱟ ᱫᱚ ᱥᱤᱥᱤᱨᱡᱟᱹᱣᱤᱡᱟᱜ ᱞᱤᱞᱟ ᱠᱷᱮᱞᱟ᱾ ᱥᱨᱤᱥᱴᱤᱠᱚᱨᱛᱟ ᱟᱢᱮ ᱢᱮᱱ ᱠᱟᱜ ᱢᱮᱭᱟ, ᱟᱢ ᱫᱚ ᱟᱢ ᱞᱮᱠᱟᱛᱮᱢ ᱵᱟᱧᱪᱟᱜᱼᱟ, ᱦᱟᱹᱱᱤ ᱫᱚ ᱦᱟᱹᱱᱤ ᱞᱮᱠᱟᱛᱮ ᱵᱟᱧᱪᱟᱜᱼᱟ᱾ ᱟᱨ ᱟᱢ ᱫᱚ ᱛᱮᱦᱮᱧ ᱠᱟᱹᱦᱩ ᱦᱩᱭ ᱠᱟᱛᱮ ᱢᱟᱨᱟᱜ ᱤᱞᱮᱢ ᱞᱟᱜᱟᱣ ᱠᱟᱱᱛᱮ ᱟᱢ ᱫᱚᱢ ᱞᱟᱹᱭᱫᱟ, "ᱤᱧ ᱫᱩᱧ ᱢᱟᱨᱟᱜ ᱠᱟᱱᱟ᱾" ᱚᱦᱚ ᱠᱮᱭᱟ᱾ ᱟᱢ ᱫᱚᱢ ᱥᱟᱱᱛᱟᱲ ᱠᱟᱱᱟ, ᱟᱢ ᱫᱚᱢ ᱟᱹᱫᱤᱢ ᱠᱟᱱᱟ, ᱟᱨ ᱟᱢ ᱟᱹᱫᱤᱢ ᱢᱮᱱᱟᱜ ᱢᱮᱛᱮ ᱛᱮᱦᱮᱧ ᱱᱚᱣᱟ ᱫᱷᱟᱹᱨᱛᱤ ᱵᱟᱧᱪᱟᱣ ᱢᱮᱱᱟᱜᱼᱟ᱾ ᱛᱮᱦᱮᱧ ᱪᱮᱫ ᱠᱚ ᱧᱮᱞ ᱠᱟᱫᱟ? ᱟᱵᱚᱣᱟᱜ ᱧᱮᱞ ᱠᱟᱛᱮ ᱡᱷᱚᱛᱚ ᱠᱚ ᱱᱚᱠᱚᱞ ᱮᱫᱟ᱾ ᱛᱮᱦᱮᱧ ᱟᱵᱚ ᱵᱚᱱ ᱧᱮᱞ ᱠᱟᱫᱟ, ᱟᱵᱚ ᱡᱩᱫᱤ ᱡᱟᱦᱟᱸ ᱨᱮ ᱫᱟᱲᱮ ᱵᱟᱝ ᱛᱟᱦᱮᱱᱟ, ᱡᱟᱦᱮᱨ ᱵᱚᱱ ᱵᱮᱱᱟᱣᱟ, ᱫᱟᱲᱮ ᱵᱚᱱ ᱵᱤᱫᱟ, ᱦᱮᱸ ᱥᱮ ᱵᱟᱝᱟ? ᱫᱟᱲᱮ ᱵᱚᱱ ᱵᱤᱫ ᱛᱮ ᱡᱟᱦᱮᱨ ᱵᱚᱱ ᱵᱚᱸᱜᱟᱭᱟ᱾ ᱟᱨ ᱛᱮᱦᱮᱧ ᱢᱚᱱᱫᱤᱨ ᱠᱚ, ᱢᱚᱥᱡᱤᱫ ᱠᱚ ᱵᱮᱱᱟᱜ ᱠᱟᱱ ᱫᱚ ᱫᱟᱲᱮ ᱢᱟᱜ ᱠᱟᱛᱮ ᱠᱚ ᱵᱮᱱᱟᱣ ᱮᱫᱟ, ᱥᱮ ᱪᱮᱫ ᱵᱟᱝᱟ? ᱩᱱᱠᱩ ᱫᱚ ᱫᱟᱲᱮ ᱢᱟᱜ ᱠᱟᱛᱮ ᱢᱚᱱᱫᱤᱨ ᱠᱚ ᱵᱮᱱᱟᱣᱟ, ᱫᱟᱲᱮ ᱢᱟᱜ ᱠᱟᱛᱮ ᱜᱤᱨᱡᱟ ᱠᱚ ᱵᱮᱱᱟᱣᱟ, ᱮᱴᱟᱜ ᱮᱴᱟᱜ ᱠᱚ ᱵᱮᱱᱟᱣᱟ᱾ ᱢᱮᱱᱠᱷᱟᱱ ᱟᱵᱚᱨᱮᱱ ᱟᱹᱫᱤᱵᱟᱹᱥᱤ ᱠᱚᱫᱚ ᱫᱟᱲᱮ ᱨᱚᱦᱚᱭ ᱠᱟᱛᱮ ᱟᱵᱚ ᱫᱚᱵᱚᱱ ᱵᱚᱸᱜᱟᱜᱼᱟ᱾ ᱠᱟᱨᱚᱱ ᱚᱱᱟ ᱫᱟᱲᱮ ᱟᱨ ᱵᱚᱥᱢᱟᱛᱟ ᱨᱮ ᱵᱚᱸᱜᱟ ᱢᱮᱱᱟᱭᱟ, ᱚᱱᱟᱛᱮ ᱫᱟᱲᱮ ᱵᱚᱱ ᱨᱚᱦᱚᱭᱟ᱾ ᱟᱨ ᱛᱮᱦᱮᱧ ᱚᱱᱟᱛᱮ ᱡᱟᱦᱟᱸᱭ ᱵᱟᱵᱚ ᱵᱟᱰᱟᱭ ᱛᱮ ᱟᱫᱚ ᱠᱚ ᱢᱮᱛᱟ ᱵᱚᱱ ᱠᱟᱱᱟ, ᱮᱴᱟᱜ ᱡᱟᱹᱛ ᱠᱚ ᱨᱚᱲ ᱥᱤᱬᱤᱡᱮᱫ ᱵᱚᱱᱟ, ᱮᱭᱟ ᱥᱟᱱᱛᱟᱲ, ᱟᱯᱮ ᱫᱚ ᱫᱟᱨᱮ ᱨᱮᱫᱚ ᱪᱮᱬᱮ ᱠᱚ ᱛᱟᱦᱮᱱᱟ, ᱦᱟᱹᱲᱩ, ᱟᱯᱮ ᱫᱚ ᱦᱟᱹᱲᱩ ᱯᱮ ᱫᱚᱦᱚ ᱠᱚ ᱞᱟᱹᱜᱤᱫ ᱚᱱᱟ ᱫᱟᱨᱮ ᱯᱮ ᱨᱚᱦᱚᱭᱮᱫᱟ᱾ ᱢᱮᱱᱠᱷᱟᱱ ᱵᱟᱝᱟ ᱟᱯᱩᱱ, ᱛᱮᱦᱮᱧ ᱠᱚᱲᱟᱢ ᱯᱷᱩᱞᱟᱹᱣ ᱠᱟᱛᱮ ᱡᱚᱵᱟᱵ ᱮᱢᱟ ᱠᱚ ᱛᱟᱵᱚᱱ ᱯᱮ᱾ ᱛᱮᱦᱮᱧ ᱡᱟᱦᱟᱸᱭ ᱟᱭᱳ ᱠᱟᱱᱟᱭ, ᱫᱷᱟᱹᱨᱛᱤ ᱟᱭᱳ, ᱟᱨ ᱛᱮᱦᱮᱧ ᱡᱟᱦᱟᱸᱭ ᱥᱨᱤᱥᱴᱤᱠᱚᱨᱛᱟ, ᱩᱱᱤ ᱟᱞᱮ ᱛᱮᱦᱮᱧ ᱞᱮ ᱥᱛᱷᱟᱯᱚᱱᱮ ᱠᱟᱱᱛᱮ, ᱛᱮᱦᱮᱧ ᱩᱱᱤᱭᱟᱜ ᱴᱷᱟᱶ ᱨᱮ ᱟᱞᱮ ᱞᱮ ᱵᱚᱸᱜᱟᱜ ᱠᱟᱱᱟ, ᱟᱨ ᱩᱱᱤ ᱞᱮ ᱵᱚᱸᱜᱟᱭ ᱠᱟᱱᱟ᱾ ᱟᱯᱮ ᱫᱚᱯᱮ ᱪᱤᱠᱟᱹᱭᱮᱫᱟ? ᱛᱮᱦᱮᱧ ᱫᱟᱨᱮ ᱢᱟᱜ ᱠᱟᱛᱮ ᱢᱚᱱᱫᱤᱨ, ᱢᱚᱥᱡᱤᱫ, ᱜᱤᱨᱡᱟ ᱯᱮ ᱵᱮᱱᱟᱣ ᱮᱫᱟ᱾ ᱢᱮᱱᱠᱷᱟᱱ ᱛᱮᱦᱮᱧ ᱟᱞᱮ ᱫᱚᱞᱮ ᱪᱤᱠᱟᱹᱭᱮᱫᱟ? ᱟᱞᱮ ᱟᱹᱫᱤᱵᱟᱹᱥᱤ ᱫᱚ ᱱᱚᱣᱟ ᱫᱟᱨᱮ ᱨᱚᱦᱚᱭ ᱠᱟᱛᱮ ᱱᱚᱣᱟ ᱫᱷᱟᱹᱨᱛᱤ ᱨᱮᱱᱟᱜ ᱵᱮᱞᱮᱱᱥ ᱞᱮ ᱥᱩᱨᱚᱠᱠᱷᱟᱭᱮᱫᱟ᱾ ᱥᱮ ᱪᱮᱫ ᱵᱟᱝᱟ? ᱛᱮᱦᱮᱧ ᱥᱚᱨᱠᱟᱨ ᱪᱮᱫ ᱮ ᱞᱟᱹᱭᱫᱟ? ᱥᱚᱨᱠᱟᱨᱮ ᱞᱟᱹᱭᱫᱟ, ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱩᱱᱤ ᱜᱤᱫᱽᱨᱟᱹ ᱥᱟᱶᱛᱮ ᱫᱟᱲᱮ ᱢᱤᱫᱴᱟᱝ ᱮᱢᱟᱭ ᱠᱟᱱᱟ, ᱥᱮ ᱪᱮᱫ ᱵᱟᱝᱟ? ᱪᱮᱫᱟᱜ ᱮᱢᱟᱭ ᱠᱟᱱᱟ? ᱥᱚᱨᱠᱟᱨᱮ ᱵᱩᱡᱽ ᱮᱫᱟ, ᱛᱮᱦᱮᱧ ᱡᱩᱫᱤ ᱩᱱᱤ ᱜᱤᱫᱽᱨᱟᱹ ᱫᱟᱲᱮ ᱮᱢᱟᱭ ᱠᱷᱟᱱ, ᱚᱱᱟ ᱫᱟᱨᱮ ᱦᱚᱸᱭ ᱨᱚᱦᱚᱭᱟ, ᱜᱤᱫᱽᱨᱟᱹ ᱦᱚᱸᱭ ᱦᱟᱨᱟᱜᱼᱟ, ᱚᱱᱟ ᱫᱟᱨᱮ ᱠᱷᱚᱱᱟᱜ ᱡᱟᱦᱟᱸ ᱪᱮᱫ ᱩᱰᱩᱠᱚᱜᱼᱟ, ᱵᱟᱲᱟᱭᱟᱯᱮ? ᱫᱟᱨᱮ ᱠᱷᱚᱱ ᱪᱮᱫ ᱩᱰᱩᱠᱚᱜᱼᱟ? ᱚᱠᱥᱤᱡᱮᱱ᱾ ᱛᱟᱦᱞᱮ ᱩᱱᱤ ᱜᱤᱫᱽᱨᱟᱹ ᱚᱱᱟ ᱚᱠᱥᱤᱡᱮᱱ ᱡᱟᱦᱟᱸ ᱥᱟᱠᱟᱢ ᱠᱷᱚᱱᱮ ᱟᱲᱟᱜᱟ, ᱚᱱᱟ ᱟᱵᱚ ᱡᱟᱦᱟᱸ ᱵᱚᱱ ᱚᱠᱥᱤᱡᱮᱱ ᱵᱚᱱ ᱦᱟᱛᱟᱣᱮᱫ ᱛᱮ, ᱚᱱᱟ ᱫᱟᱨᱮ ᱠᱷᱚᱱᱟᱜ, ᱟᱨ ᱟᱵᱚ ᱡᱟᱦᱟᱸ ᱵᱚᱱ ᱟᱲᱟᱜᱟ, ᱚᱱᱟ ᱫᱚ ᱠᱟᱨᱵᱚᱱ ᱰᱟᱭ ᱚᱠᱥᱟᱭᱤᱰ, ᱚᱱᱟ ᱫᱚ ᱫᱟᱨᱮ ᱦᱟᱛᱟᱣᱟ᱾ ᱛᱟᱦᱞᱮ ᱚᱱᱟ ᱚᱠᱥᱤᱡᱮᱱ ᱡᱟᱦᱟᱸᱭ ᱟᱲᱟᱜ ᱮᱫᱟ ᱫᱟᱨᱮ, ᱚᱱᱟ ᱟᱵᱚ ᱵᱚᱱ ᱦᱟᱛᱟᱣ ᱮᱫᱟ, ᱟᱨ ᱟᱵᱚ ᱡᱟᱦᱟᱸ ᱵᱚᱱ ᱟᱲᱟᱜ ᱮᱫᱟ, ᱚᱱᱟ ᱫᱚ ᱫᱟᱨᱮᱭ ᱦᱟᱛᱟᱣ ᱮᱫᱟ᱾ ᱟᱨ ᱚᱱᱟ ᱫᱟᱨᱮ ᱨᱚᱦᱚᱭ ᱠᱟᱛᱮ ᱚᱱᱟ ᱫᱷᱟᱹᱨᱛᱤ ᱨᱮᱱᱟᱜ ᱵᱮᱞᱮᱱᱥ ᱵᱚᱱ ᱥᱩᱨᱚᱠᱠᱷᱟᱭᱮᱫᱟ᱾ ᱟᱨ ᱛᱮᱦᱮᱧ ᱫᱚ ᱮᱴᱟᱜ ᱡᱟᱹᱛ ᱠᱚ ᱫᱟᱨᱮ ᱢᱟᱜ ᱠᱟᱛᱮ ᱫᱷᱟᱹᱨᱛᱤ ᱨᱮᱱᱟᱜ ᱵᱮᱞᱮᱱᱥ ᱠᱚ ᱪᱟᱵᱟ ᱜᱤᱰᱤᱭᱮᱫᱟ᱾ ᱚᱱᱟᱛᱮ ᱥᱚᱨᱠᱟᱨᱮ ᱵᱟᱫᱽᱫᱷᱚ ᱠᱟᱱᱟ ᱡᱮ ᱫᱟᱨᱮ ᱢᱟᱜ ᱞᱮᱠᱷᱟᱱ ᱜᱮ ᱟᱹᱛᱷᱟᱹᱣᱲᱤ ᱡᱟᱦᱟᱸᱭ ᱫᱟᱨᱮ ᱢᱟᱜᱟ ᱡᱮᱞᱮ ᱯᱮ, ᱥᱮ ᱪᱮᱫ ᱵᱟᱝᱟ? ᱛᱟᱦᱞᱮ ᱟᱵᱚᱨᱮᱱ ᱥᱮᱫᱟᱭ ᱦᱟᱯᱲᱟᱢ ᱠᱚᱫᱚ ᱛᱤᱥ ᱥᱮᱫᱟᱭ ᱨᱮᱠᱚ ᱞᱟᱹᱭ ᱠᱟᱫᱟ ᱡᱮ ᱫᱟᱨᱮ ᱨᱚᱦᱚᱭ ᱠᱟᱛᱮ ᱡᱟᱦᱮᱨᱚᱜ ᱢᱮ? ᱟᱨ ᱛᱮᱦᱮᱧ ᱚᱱᱟ ᱥᱚᱨᱠᱟᱨᱮ ᱵᱟᱫᱽᱫᱷᱚ ᱠᱟᱱᱟ ᱟᱵᱚᱣᱟᱜ ᱰᱟᱦᱟᱨ ᱜᱮ ᱥᱟᱵ ᱟᱠᱟᱫ ᱛᱮ ᱛᱮᱦᱮᱧ ᱮ ᱞᱟᱹᱭ ᱮᱫᱟ, ᱡᱟᱦᱟᱸᱭ ᱜᱮ ᱟᱹᱛᱷᱟᱹᱣᱲᱤ ᱫᱟᱨᱮ ᱢᱟᱜᱟ ᱥᱟᱵᱮ ᱯᱮ, ᱠᱟᱨᱚᱱ ᱱᱚᱣᱟ ᱫᱷᱟᱹᱨᱛᱤ ᱵᱮᱞᱮᱱᱥ ᱪᱟᱵᱟᱜᱼᱟ᱾ ᱚᱱᱟᱛᱮ ᱥᱚᱨᱠᱟᱨ ᱦᱚᱸᱭ ᱞᱟᱹᱭ ᱮᱫᱟ, ᱢᱟ ᱢᱤᱫᱴᱟᱝ ᱫᱟᱨᱮ ᱮᱢᱟᱭ ᱢᱮ, ᱜᱤᱫᱽᱨᱟᱹᱭ ᱡᱟᱱᱟᱢᱚᱜᱼᱟ, ᱫᱟᱨᱮ ᱦᱚᱸ ᱮᱢᱟᱭ ᱢᱮ᱾ ᱛᱟᱦᱞᱮ ᱱᱚᱣᱟ ᱫᱚ ᱟᱵᱚᱣᱟᱜ ᱠᱚ ᱯᱷᱚᱞᱚᱭᱮᱫᱟ᱾ ᱟᱨ ᱟᱵᱚᱣᱟᱜ ᱯᱷᱚᱞᱚ ᱠᱟᱛᱮ ᱛᱮᱦᱮᱧ ᱟᱵᱚ ᱠᱚ ᱮᱴᱟᱜ ᱡᱟᱹᱛ ᱠᱚ ᱞᱟᱦᱟᱜ ᱠᱟᱱᱟ᱾ ᱟᱨ ᱟᱵᱚ ᱥᱟᱱᱛᱟᱲ ᱟᱵᱚᱣᱟᱜ ᱱᱟᱜᱟᱢ ᱵᱟᱝ ᱵᱟᱲᱟᱭ ᱠᱟᱛᱮ ᱟᱵᱚ ᱫᱚᱵᱚᱱ ᱛᱟᱭᱚᱢᱚᱜ ᱠᱟᱱᱟ, ᱟᱵᱚᱨᱮᱱ ᱵᱚᱸᱜᱟ ᱵᱩᱨᱩ ᱪᱮᱛᱟᱱ ᱟᱵᱚ ᱫᱚᱵᱚᱱ ᱛᱟᱭᱚᱢᱮᱫ ᱠᱚᱣᱟ᱾ ᱚᱱᱟᱛᱮ ᱤᱧ ᱱᱚᱣᱟᱧ ᱢᱮᱛᱟ ᱵᱚᱱᱟ, ᱟᱵᱚ ᱫᱚ ᱟᱹᱰᱤ ᱨᱤᱞᱟᱹᱢᱟᱞᱟ ᱦᱚᱲ ᱠᱟᱱᱟ ᱵᱚᱱ, ᱵᱚᱸᱜᱟ ᱦᱚᱯᱚᱱ ᱠᱟᱱᱟ ᱵᱚᱱ᱾ ᱛᱮᱦᱮᱧ ᱟᱵᱚᱣᱟᱜ ᱨᱚᱲ, ᱚᱱᱟ ᱫᱚ ᱵᱚᱸᱜᱟ ᱨᱚᱲ ᱠᱟᱱ ᱛᱟᱵᱚᱱᱟ᱾ ᱛᱮᱦᱮᱧ ᱟᱢ ᱡᱩᱫᱤ ᱱᱚᱜᱼᱚᱭ ᱯᱚᱨᱚᱵᱽ ᱪᱟᱞᱟᱣᱮᱱ ᱛᱟᱵᱚᱱᱟ, ᱯᱚᱨᱚᱵᱽ ᱨᱮ ᱵᱷᱤᱛᱟᱹᱨ ᱟᱹᱰᱤ ᱦᱚᱲᱟᱜ ᱢᱮᱱᱟᱜᱼᱟ, ᱵᱷᱤᱛᱟᱹᱨ ᱨᱮ ᱡᱚᱠᱷᱚᱱ ᱯᱤᱴᱷᱟᱹ ᱠᱚᱵᱚᱱ ᱵᱚᱸᱜᱟ ᱵᱩᱨᱩ ᱠᱮᱫᱟ, ᱪᱮᱫ ᱛᱮᱵᱚᱱ ᱞᱟᱹᱭ ᱠᱮᱫᱟ? ᱯᱤᱴᱷᱟᱹ ᱠᱚᱵᱚᱱ ᱵᱚᱸᱜᱟ ᱵᱩᱨᱩ ᱠᱮᱫᱟ ᱛᱚ, ᱢᱟ ᱜᱚᱸᱥᱟᱭ ᱢᱟᱨᱟᱝ ᱵᱩᱨᱩ, ᱱᱚᱣᱟ ᱥᱟᱠᱨᱟᱛ ᱧᱩᱛᱩᱢ ᱛᱮ ᱱᱚᱣᱟ ᱪᱷᱚᱨ ᱯᱤᱴᱷᱟᱹ ᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ, ᱛᱮᱞᱟ ᱠᱟᱜ, ᱪᱮᱨᱮᱡ ᱠᱮᱭᱟ, ᱢᱟᱨᱟᱝ ᱠᱮᱭᱟ ᱜᱚᱸᱥᱟᱭ᱾ ᱤᱧᱟᱹᱜ ᱥᱚᱝᱥᱟᱨ ᱨᱮ ᱥᱩᱠ ᱠᱚ ᱥᱩᱞᱩᱠ ᱠᱚ ᱮᱨ ᱠᱟᱜ, ᱛᱟᱥᱮ ᱠᱟᱜ ᱢᱮ ᱜᱚᱸᱥᱟᱭ᱾ ᱱᱚᱣᱟ ᱯᱚᱨᱚᱵᱽ ᱨᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ ᱠᱚᱜ ᱢᱟ, ᱵᱤᱨᱡᱟᱹᱣ ᱠᱚᱜ ᱢᱟ ᱜᱚᱸᱥᱟᱭ᱾ ᱤᱧᱟᱹᱜ ᱚᱲᱟᱜ ᱨᱮᱱ ᱜᱤᱫᱽᱨᱟᱹ ᱠᱚ, ᱵᱟᱹᱦᱩ ᱵᱤᱴᱤ ᱠᱚ ᱚᱞᱚᱜ ᱠᱚ ᱯᱟᱲᱦᱟᱜ ᱠᱚ, ᱩᱱᱠᱩ ᱜᱩᱱ ᱜᱮ ᱵᱤᱨᱫᱟᱹ ᱜᱮ ᱢᱤᱫ ᱟᱠᱚᱣᱟᱢ, ᱵᱮᱨᱮᱞ ᱟᱠᱚᱣᱟᱢ ᱜᱚᱸᱥᱟᱭ᱾ ᱱᱚᱣᱟ ᱜᱮᱛᱚ ᱵᱚᱱ ᱨᱚᱲ ᱮᱫᱟ᱾ ᱛᱟᱦᱚᱞᱮ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱱᱟ ᱫᱚ ᱡᱟᱦᱮᱨ ᱨᱮᱵᱚᱱ ᱮᱢᱟ ᱠᱚᱣᱟ᱾ ᱵᱷᱤᱛᱟᱹᱨ ᱨᱮᱫᱚ ᱚᱠᱚᱭ ᱵᱚᱱ ᱮᱢᱟ ᱠᱚᱣᱟ? ᱢᱟᱨᱟᱝ ᱵᱩᱨᱩ ᱵᱚᱱ ᱮᱢᱟᱭᱟ, ᱯᱩᱨᱩᱫᱷᱩᱞ ᱵᱚᱱ ᱮᱢᱟᱭᱟ, ᱟᱨ ᱟᱢ ᱨᱮᱱ, ᱟᱢᱟᱜ ᱜᱩᱥᱴᱤ ᱨᱮᱱ, ᱴᱩᱰᱩ ᱯᱟᱹᱨᱤᱥ ᱨᱮᱱ, ᱜᱮᱞᱵᱟᱨ ᱯᱟᱹᱨᱤᱥ ᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩᱢ ᱮᱢ ᱦᱩᱭᱩᱜ ᱟᱠᱚᱣᱟ᱾ ᱱᱚᱣᱟ ᱠᱚᱦᱚᱸ ᱵᱟᱵᱚᱱ ᱵᱟᱰᱟᱭᱟ ᱡᱮ ᱯᱚᱨᱚᱵᱽ ᱨᱮ ᱛᱤᱱᱟᱹᱜ ᱪᱷᱚᱨ ᱯᱤᱴᱷᱟᱹ ᱠᱚ ᱵᱮᱱᱟᱣ ᱛᱮ ᱵᱷᱤᱛᱟᱹᱨ ᱨᱮᱠᱚ ᱵᱚᱸᱜᱟᱭᱟ, ᱚᱱᱟ ᱦᱚᱸ ᱵᱟᱵᱚᱱ ᱵᱟᱰᱟᱭᱟ᱾ ᱱᱚᱣᱟ ᱠᱚ ᱛᱮᱦᱮᱧ ᱟᱵᱚ ᱪᱮᱫ ᱦᱩᱭᱩᱜ ᱛᱟᱵᱚᱱᱟ? ᱛᱮᱦᱮᱧ ᱟᱢᱤᱡ, ᱟᱢ ᱵᱟᱵᱟ, ᱟᱢ ᱟᱭᱳ, ᱟᱢ ᱡᱚᱠᱷᱚᱱ ᱵᱚᱭᱮᱥ ᱩᱢᱮᱨ ᱨᱮ ᱟᱢᱮᱢ ᱡᱚᱛᱚᱱ ᱠᱤᱱᱟ, ᱟᱢ ᱟᱭᱳ ᱦᱚᱸ ᱛᱷᱩᱢ ᱫᱟᱲᱮ ᱪᱟᱞᱟᱢᱟ᱾ ᱟᱢᱤᱡ ᱵᱷᱤᱛᱟᱹᱨ ᱨᱤᱱᱤᱡ ᱵᱚᱸᱜᱟ, ᱟᱢ ᱡᱚᱛᱚ ᱥᱟᱞᱮ ᱠᱤ ᱥᱟᱞᱮᱢ ᱵᱚᱸᱜᱟᱭᱟ, ᱵᱷᱤᱛᱟᱹᱨ ᱠᱷᱚᱱᱟᱜ ᱟᱢᱤᱡ ᱵᱚᱸᱜᱟ ᱟᱢᱮ ᱛᱷᱩᱢ ᱫᱟᱲᱮ ᱪᱟᱞᱟᱢᱟ᱾ ᱦᱚᱨ ᱨᱮ, ᱵᱤᱨ ᱨᱮ, ᱰᱟᱦᱟᱨ ᱨᱮ, ᱡᱟᱦᱟᱸ ᱨᱮᱜᱮᱢ ᱪᱟᱞᱟᱜ, ᱩᱱᱤ ᱟᱢᱤᱡ ᱵᱚᱸᱜᱟ ᱟᱢᱮ ᱵᱟᱧᱪᱟᱣ ᱢᱮᱭᱟ᱾ ᱛᱮᱦᱮᱧ ᱟᱢᱤᱡ ᱟᱭᱳ ᱪᱮᱫ ᱞᱮᱠᱟ ᱟᱢ ᱦᱟᱲᱟᱢ ᱵᱚᱭᱮᱥ, ᱵᱤᱫᱟᱹᱞ ᱵᱚᱭᱮᱥ ᱨᱮ ᱩᱱᱠᱤᱱ ᱡᱩᱫᱤ ᱡᱚᱢᱟᱜ ᱮᱢ ᱮᱢᱟ ᱠᱤᱱᱟ, ᱡᱚᱠᱷᱚᱱ ᱩᱱᱠᱤᱱ ᱨᱟᱹᱥᱠᱟᱹ ᱠᱟᱛᱮ ᱠᱤᱱ ᱞᱟᱹᱭᱟ, "ᱤᱧ ᱵᱟᱵᱟ ᱥᱮ ᱤᱧ ᱟᱭᱳ ᱱᱚᱝᱠᱟ ᱡᱚᱢᱟᱜ ᱮ ᱮᱢ ᱠᱟᱣᱫᱤᱧᱟ", ᱩᱱᱤ ᱛᱷᱩᱢ ᱫᱟᱲᱮ ᱮᱢᱟᱢᱟ᱾ ᱚᱱᱠᱟ ᱜᱮ ᱵᱚᱸᱜᱟ ᱵᱩᱨᱩ ᱦᱚᱸ ᱟᱵᱚ ᱛᱷᱩᱢ ᱫᱟᱲᱮ ᱠᱚ ᱮᱢᱟ ᱵᱚᱱᱟ᱾ ᱟᱢᱤᱡ ᱟᱭᱳ ᱵᱟᱵᱟ ᱡᱟᱱᱟᱢ ᱫᱟᱛᱟ ᱡᱟᱱᱟᱢ ᱟᱭᱳ ᱡᱩᱫᱤᱢ ᱰᱷᱤᱞᱟᱹᱣ ᱮᱭᱟ, ᱥᱩᱠ ᱵᱟᱢ ᱧᱟᱢᱟ᱾ ᱟᱢᱤᱡ ᱵᱚᱸᱜᱟ ᱵᱩᱨᱩ, ᱵᱷᱤᱛᱟᱹᱨ ᱨᱤᱱᱤᱡ ᱵᱚᱸᱜᱟ, ᱡᱟᱦᱮᱨ ᱵᱚᱸᱜᱟ, ᱟᱢ ᱡᱩᱫᱤᱢ ᱰᱷᱤᱞᱟᱹᱣ ᱠᱚᱣᱟ, ᱥᱩᱠ ᱵᱟᱢ ᱧᱟᱢᱟ᱾ ᱚᱱᱟ ᱛᱮᱜᱮ ᱟᱞᱮ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱷᱚᱱᱟᱜ ᱟᱞᱮᱭᱟᱜ ᱱᱮᱦᱚᱨ, ᱟᱢᱤᱡ ᱡᱟᱱᱟᱢ ᱵᱟᱵᱟ ᱡᱟᱱᱟᱢ ᱟᱭᱳ ᱵᱚᱭᱚᱥ ᱩᱢᱮᱨ ᱨᱮ ᱡᱚᱢ ᱮᱢᱟ ᱠᱤᱱ ᱢᱮ, ᱟᱢᱤᱡ ᱵᱷᱤᱛᱟᱹᱨ ᱵᱚᱸᱜᱟ ᱫᱮᱵᱟ ᱥᱮᱵᱟᱭᱮᱢ ᱢᱮ ᱥᱟᱞᱮ ᱥᱟᱞᱮ, ᱟᱢᱮ ᱡᱟᱦᱮᱨ ᱵᱚᱸᱜᱟ ᱫᱮᱵᱟ ᱥᱮᱵᱟᱭᱮᱢ ᱥᱟᱞᱮ ᱥᱟᱞᱮ, ᱢᱟᱜᱽ ᱥᱤᱢ ᱵᱚᱸᱜᱟ ᱵᱩᱨᱩᱜ ᱢᱮ, ᱟᱢᱟᱜ ᱡᱟᱦᱟᱸ ᱵᱚᱸᱜᱟ ᱵᱩᱨᱩ ᱚᱱᱟ ᱠᱚ ᱢᱟᱱᱟᱣ ᱢᱮ, ᱟᱢ ᱨᱟᱹᱥᱠᱟᱹ ᱜᱮᱢ ᱛᱟᱦᱮᱱᱟ ᱟᱨ ᱵᱚᱸᱜᱟ ᱞᱮᱠᱟ ᱜᱮᱢ ᱛᱟᱦᱮᱱᱟ ᱟᱨ ᱛᱮᱦᱮᱧ ᱥᱚᱨᱮᱥ ᱡᱟᱹᱛ ᱞᱮᱠᱟᱛᱮ ᱟᱵᱚ ᱵᱚᱱ ᱛᱟᱦᱮᱱᱟ᱾ ᱛᱮᱦᱮᱧ ᱪᱮᱫ ᱵᱚᱱ ᱧᱮᱞ ᱠᱟᱫᱟ, ᱮᱴᱟᱜ ᱡᱟᱹᱛ ᱫᱤᱥᱚᱢ ᱨᱮ ᱟᱹᱰᱤ ᱢᱤᱰᱤᱭᱟ ᱢᱮᱱᱟᱜ ᱛᱟᱠᱚᱣᱟ, ᱢᱮᱱᱠᱷᱟᱱ ᱟᱵᱚᱣᱟᱜ ᱢᱤᱰᱤᱭᱟ ᱵᱟᱹᱱᱩᱜ ᱨᱮᱦᱚᱸ, ᱢᱮᱱᱠᱷᱟᱱ ᱟᱵᱚ ᱡᱮᱣᱮᱫ ᱢᱮᱱᱟᱜ ᱵᱚᱱᱟ᱾ ᱵᱷᱟᱨᱚᱛ ᱫᱤᱥᱚᱢ ᱥᱟᱱᱛᱟᱲ ᱜᱚᱴᱟ ᱜᱮ ᱢᱤᱫ ᱛᱮᱵᱚ ᱨᱚᱲᱟ, ᱢᱤᱫ ᱟᱹᱨᱤᱪᱟᱹᱞᱤ ᱛᱮᱵᱚ ᱛᱟᱦᱮᱱᱟ᱾ ᱚᱱᱟ ᱫᱚ ᱤᱧᱟᱹᱜ ᱠᱩᱠᱢᱩ ᱫᱚ ᱵᱟᱝ, ᱚᱱᱟ ᱫᱚ ᱫᱤᱥᱚᱢ ᱵᱟᱵᱟ ᱟᱵᱚ ᱱᱤᱛᱭᱟᱱᱚᱱᱫᱚ ᱦᱮᱢᱵᱨᱚᱢᱟᱜ ᱠᱩᱠᱢᱩ᱾ ᱟᱨ ᱛᱮᱦᱮᱧ ᱚᱱᱟ ᱠᱩᱠᱢᱩ ᱥᱟᱨ ᱥᱟᱹᱜᱩᱱ ᱞᱟᱹᱜᱤᱫ ᱛᱮ ᱛᱮᱦᱮᱧ ᱱᱚᱣᱟ ᱢᱩᱞᱩᱠ ᱨᱮᱱ ᱠᱟᱹᱢᱤᱭᱟᱹ ᱵᱷᱟᱨ ᱠᱚ ᱜᱚᱜ ᱞᱟᱹᱜᱤᱫ ᱛᱮ ᱡᱟᱦᱟᱸ ᱫᱟᱭᱤᱛᱛᱚ ᱞᱮ ᱮᱢᱟᱜ ᱠᱚᱣᱟ, ᱚᱱᱟ ᱨᱮ ᱥᱟᱱᱟᱢ ᱠᱚ ᱟᱯᱮ ᱨᱟᱹᱥᱠᱟᱹ ᱥᱟᱞᱟᱜ ᱛᱮ ᱛᱤ ᱛᱷᱟᱭᱚ ᱠᱟᱛᱮ ᱟᱯᱮ ᱯᱮ ᱥᱟᱨᱦᱟᱣ ᱟᱠᱟᱫ ᱠᱚᱣᱟ᱾ ᱛᱟᱦᱚᱞᱮ ᱟᱵᱚᱣᱟᱜ ᱥᱚᱢᱟᱡᱽ ᱵᱚᱱ ᱡᱚᱛᱚᱱ ᱫᱚᱦᱚᱭᱟ ᱛᱚ ᱜᱚᱢᱠᱮ? ᱟᱵᱚᱣᱟᱜ ᱫᱷᱚᱨᱚᱢ ᱵᱚᱱ ᱡᱚᱛᱚᱱ ᱫᱚᱦᱚᱭᱟ? ᱡᱚᱛᱚᱱ ᱫᱚᱦᱚᱭᱟ᱾ ᱟᱨ ᱡᱚᱛᱚᱱ ᱫᱚᱦᱚ ᱞᱮᱠᱷᱟᱱ ᱟᱵᱚᱣᱟᱜ ᱥᱟᱱᱟᱢᱟᱜ ᱱᱟᱯᱟᱭ ᱛᱟᱦᱮᱱ ᱛᱟᱵᱚᱱᱟ᱾ ᱚᱱᱟᱛᱮ ᱤᱧ ᱯᱟᱦᱴᱟ ᱠᱷᱚᱱᱟᱜ ᱵᱟᱹᱲᱛᱤ ᱵᱟᱝ ᱞᱟᱹᱭ ᱠᱟᱛᱮ, ᱞᱟᱹᱭ ᱛᱮᱱᱟᱜ ᱫᱚ ᱟᱹᱰᱤ ᱜᱟᱱ ᱢᱮᱱᱟᱜᱼᱟ, ᱟᱹᱰᱤ ᱨᱚᱠᱚᱢ ᱠᱟᱛᱷᱟ ᱢᱮᱱᱟᱜᱼᱟ, ᱢᱮᱱᱠᱷᱟᱱ ᱱᱚᱣᱟ ᱜᱤᱧ ᱞᱟᱹᱭ ᱛᱟᱵᱚᱱᱟ, ᱟᱵᱚᱣᱟᱜ ᱫᱷᱚᱨᱚᱢ, ᱟᱵᱚᱣᱟᱜ ᱞᱟᱹᱭ ᱞᱟᱠᱪᱟᱨ, ᱟᱵᱚᱣᱟᱜ ᱯᱚᱨᱚᱵᱽ ᱯᱩᱱᱟᱹᱭ ᱢᱟᱱᱟᱣ ᱛᱟᱵᱚᱱ ᱯᱮ, ᱟᱵᱚᱨᱮᱱ ᱵᱚᱸᱜᱟ ᱵᱩᱨᱩ ᱠᱚ ᱢᱟᱱᱟᱣ ᱯᱮ᱾ ᱵᱚᱭᱚᱥ ᱩᱢᱮᱨ ᱨᱮ ᱡᱟᱦᱟᱸᱭ ᱠᱚ ᱟᱭᱳ ᱵᱟᱵᱟ ᱠᱚ ᱵᱟᱠᱚ ᱠᱷᱟᱴᱟᱣ ᱫᱟᱲᱮᱭᱟᱜᱼᱟ, ᱩᱱᱠᱩ ᱡᱚᱢ ᱵᱚᱱ ᱮᱢᱟ ᱠᱚᱣᱟ᱾ ᱩᱱᱠᱩ ᱡᱚᱢ ᱞᱮᱠᱷᱟᱱ ᱛᱷᱩᱢ ᱫᱟᱲᱮ ᱠᱚ ᱮᱢᱟ ᱵᱚᱱᱟ, ᱵᱷᱤᱛᱟᱹᱨ ᱵᱚᱸᱜᱟ ᱞᱮᱱᱠᱷᱟᱱ ᱛᱷᱩᱢ ᱫᱟᱲᱮ ᱠᱚ ᱮᱢᱟ ᱵᱚᱱᱟ, ᱡᱟᱦᱮᱨ ᱵᱚᱸᱜᱟ ᱞᱮᱱᱠᱷᱟᱱ ᱛᱷᱩᱢ ᱫᱟᱲᱮ ᱠᱚ ᱮᱢᱟ ᱵᱚᱱᱟ, ᱟᱨ ᱟᱵᱚ ᱟᱹᱰᱤ ᱱᱟᱯᱟᱭ ᱰᱟᱦᱟᱨ ᱨᱮᱠᱚ ᱤᱫᱤ ᱵᱚᱱᱟ᱾ ᱱᱚᱣᱟ ᱠᱚ ᱞᱟᱹᱭ ᱠᱟᱛᱮ ᱟᱨᱦᱚᱸ ᱫᱚᱦᱲᱟ ᱛᱮ ᱢᱟᱹᱱ ᱢᱟᱹᱪᱤ ᱨᱮ ᱫᱩᱲᱩᱵ ᱟᱠᱟᱱ ᱯᱟᱨᱜᱟᱱᱟ ᱵᱟᱵᱟ ᱠᱚ, ᱦᱮᱡ ᱟᱠᱟᱱ ᱟᱭᱳ ᱵᱟᱵᱟ, ᱵᱚᱭᱦᱟ ᱵᱩᱦᱤᱱ ᱠᱚ, ᱟᱹᱰᱤ ᱢᱟᱹᱱᱟᱱ ᱢᱟᱹᱡᱷᱤ ᱵᱟᱵᱟ ᱠᱚ, ᱯᱩᱨᱩᱫᱷᱩᱞ ᱠᱚ, ᱦᱩᱰᱤᱧ ᱦᱩᱰᱤᱧ ᱵᱟᱹᱵᱩ ᱢᱟᱹᱭ ᱛᱟᱠᱚ, ᱥᱟᱱᱟᱢ ᱠᱚᱜᱮ ᱟᱨᱦᱚᱸ ᱫᱚᱦᱲᱟ ᱛᱮ ᱢᱟᱨᱟᱝ ᱠᱚᱫᱚ ᱟᱹᱰᱤ ᱢᱟᱹᱱᱟᱱ ᱢᱟᱱᱚᱛ ᱡᱚᱦᱟᱨ, ᱦᱩᱰᱤᱧ ᱠᱚᱫᱚ ᱥᱚᱱᱚᱛ ᱫᱩᱞᱟᱹᱲ ᱪᱟᱞ ᱠᱟᱛᱮ ᱠᱷᱟᱴᱚ ᱢᱟᱪᱷᱟᱛᱮ ᱠᱟᱛᱷᱟ ᱱᱚᱰᱮᱧ ᱢᱩᱪᱟᱹᱫ ᱠᱮᱫᱟ᱾ ᱢᱟ ᱡᱚᱦᱟᱨ ᱛᱟᱵᱚᱱ᱾ ᱟᱹᱰᱤ ᱟᱹᱰᱤ ᱥᱟᱨᱦᱟᱣ᱾ ᱢᱟᱱᱮ ᱫᱟᱹᱛᱯᱩᱨ ᱢᱩᱞᱩᱠ ᱠᱚᱢᱤᱴᱤ ᱯᱟᱦᱴᱟ ᱠᱷᱚᱱᱟᱜ ᱛᱮᱦᱮᱧ ᱯᱚᱥᱪᱤᱢ ᱵᱚᱝᱜᱚ ᱯᱚᱱᱚᱛ ᱡᱚᱜᱚ ᱯᱟᱨᱜᱟᱱᱟ ᱢᱟᱱᱚᱛᱟᱱ ᱨᱟᱡᱮᱱᱫᱨᱚ ᱢᱩᱨᱢᱩ ᱟᱹᱰᱤ ᱟᱭᱢᱟ ᱛᱷᱩᱛᱤ ᱜᱟᱞᱢᱟᱨᱟᱣ ᱛᱟᱞᱟᱛᱮ ᱥᱮᱪᱮᱫ ᱠᱮᱫ ᱵᱚᱱᱟᱭ᱾ ᱚᱱᱮ ᱚᱱᱠᱟ ᱞᱮᱠᱟᱛᱮ ᱡᱩᱫᱤ ᱟᱵᱚ ᱥᱮᱪᱮᱫ ᱥᱮᱫ ᱜᱮᱵᱚᱱ ᱛᱟᱲᱟᱢᱟ, ᱠᱳᱱᱳ ᱫᱤᱱ ᱟᱵᱚ ᱟᱱᱟᱴ ᱵᱟᱝ ᱥᱤᱨᱡᱟᱹᱜᱼᱟ᱾ ᱢᱟ ᱛᱟᱦᱞᱮ ᱮᱱᱠᱷᱟᱱ ᱟᱹᱰᱤ ᱟᱹᱰᱤ ᱥᱟᱨᱦᱟᱣ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾